ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱠᱩᱲᱤ ᱜᱤᱫᱽᱨᱟᱹ ᱠᱚ ᱮᱢᱟ ᱫᱮᱭᱟ, ᱠᱩᱲᱤ ᱜᱤᱫᱽᱨᱟᱹ ᱮᱸᱜᱟᱛ ᱟᱯᱟᱛ᱾ ᱢᱮᱱᱠᱷᱟᱱ ᱟᱠᱚ ᱠᱩᱲᱤ ᱜᱤᱫᱽᱨᱟᱹ ᱠᱷᱚᱱᱟᱜ 3 ᱴᱟᱠᱟᱭ ᱦᱟᱛᱟᱣ ᱟᱠᱟᱫ ᱠᱷᱟᱱ, ᱟᱹᱨᱤ ᱞᱮᱠᱟ ᱛᱮᱫᱚ ᱢᱤᱫ ᱨᱚᱠᱚᱢ ᱫᱚ 1 ᱯᱚᱭᱥᱟ ᱦᱚᱸ ᱠᱩᱲᱤ ᱜᱤᱫᱽᱨᱟᱹ ᱞᱟᱹᱜᱤᱫ ᱫᱚ ᱵᱟᱭ ᱮᱢ ᱮᱫᱟ, ᱠᱷᱟᱹᱞᱤ ᱢᱤᱫᱴᱮᱱ ᱵᱟᱹᱴᱤ ᱠᱳᱞ ᱮᱫᱟᱭ᱾ ᱱᱚᱰᱮ ᱡᱮ ᱱᱚᱝᱠᱟ ᱟᱸᱡᱚᱢ ᱠᱮᱫᱟ, ᱢᱤᱫᱴᱮᱱ ᱵᱟᱹᱴᱤ, ᱛᱷᱟᱹᱨᱤ ᱦᱚᱸ, ᱞᱚᱴᱟ ᱦᱚᱸ, ᱪᱮᱫ ᱠᱚᱪᱚ ᱯᱮ ᱞᱟᱹᱭ ᱟᱠᱟᱫ ᱫᱚ, ᱚᱱᱟ ᱠᱚᱦᱚᱸ ᱵᱟᱝᱟ᱾ ᱡᱩᱫᱤ ᱵᱟᱹᱱᱩᱜ ᱛᱟᱭᱟ, ᱦᱟᱱᱮ ᱠᱚᱲᱟ ᱚᱠᱚᱭ ᱠᱚ ᱮᱢ ᱟᱠᱟᱫᱮᱭᱟ᱾ ᱵᱟᱯᱞᱟ ᱛᱟᱭᱱᱚᱢ ᱡᱩᱫᱤ ᱠᱩᱲᱤ ᱜᱤᱫᱽᱨᱟᱹ ᱢᱚᱱᱮᱭᱟᱭ ᱡᱮ ᱤᱧ ᱨᱮᱱ ᱵᱟᱵᱟ ᱟᱭᱳ ᱴᱷᱮᱱ ᱢᱮᱱᱟᱜᱼᱟ, ᱱᱚᱣᱟ ᱴᱟᱠᱟ ᱫᱚᱠᱚ ᱮᱢ ᱫᱟᱲᱮᱭᱟᱜᱼᱟ ᱠᱤ? ᱩᱱᱤ ᱱᱮᱦᱚᱨ ᱟᱹᱠᱤᱱ ᱠᱷᱟᱱᱮ, ᱮᱠᱫᱚᱢ ᱠᱩᱲᱤ ᱜᱤᱫᱽᱨᱟᱹ ᱨᱮᱱ ᱮᱸᱜᱟᱛ ᱟᱯᱟᱛ ᱠᱤᱱ ᱦᱚᱯᱚᱱ ᱛᱮᱫ ᱠᱤᱱ ᱢᱮᱛᱟᱭᱟ, "ᱮ ᱵᱮᱴᱟ, ᱫᱚ ᱢᱟᱹᱭ ᱛᱟᱠᱚᱣᱟᱜ ᱱᱚᱣᱟ ᱠᱚ ᱵᱟᱹᱱᱩᱜ ᱛᱟᱠᱚᱣᱟ, ᱟᱵᱚ ᱫᱚ ᱢᱮᱱᱟᱜᱼᱟ, ᱤᱫᱤ ᱦᱚᱴᱚ ᱟᱹᱠᱤᱱ ᱢᱮ᱾" ᱵᱟᱯᱞᱟ ᱨᱮᱫᱚ ᱵᱟᱹᱱᱩᱜ ᱟᱛᱚ ᱚᱱᱟ ᱟᱹᱨᱤ ᱫᱚ᱾ ᱵᱟᱯᱞᱟ ᱨᱮ ᱛᱟᱦᱮᱸ ᱫᱚ ᱤᱱᱟᱹ ᱢᱤᱫᱴᱮᱱ ᱵᱟᱹᱴᱤ ᱜᱮ, ᱢᱤᱫᱴᱮᱱ ᱵᱟᱹᱴᱤ ᱨᱮ ᱚᱸᱰᱮ ᱡᱟᱦᱟᱸ ᱨᱮ ᱪᱟᱥ ᱫᱚᱭ, ᱚᱱᱟ ᱞᱟᱹᱜᱤᱫ ᱦᱩᱲᱩ ᱠᱚ ᱫᱚᱦᱚᱭᱟ, ᱯᱮᱨᱮᱡᱟᱠᱚ ᱟᱨ ᱠᱚ ᱠᱳᱞᱟᱭᱟ᱾ ᱟᱨ ᱚᱱᱟ ᱵᱟᱹᱴᱤ ᱨᱮᱭᱟᱜ ᱠᱚ ᱠᱳᱞᱟᱭᱟ᱾ ᱟᱯᱮ ᱦᱚᱸᱯᱮ ᱞᱟᱹᱭ ᱫᱟᱲᱮᱭᱟᱜᱼᱟ, ᱤᱱᱟᱹ ᱪᱟᱣᱞᱮ ᱦᱩᱲᱩ ᱤᱫᱤ ᱞᱟᱹᱜᱤᱫ ᱚᱱᱟ ᱦᱚᱸ ᱵᱟᱝ ᱠᱟᱱᱟ᱾ ᱵᱟᱹᱴᱤ ᱫᱚ ᱢᱤᱫᱴᱮᱱ ᱞᱟᱹᱠᱛᱤ ᱟᱱᱟᱜ ᱢᱚᱬᱮ ᱦᱚᱲᱟᱜ ᱚᱫᱷᱤᱠᱟᱨ ᱠᱟᱱᱟ᱾ ᱩᱱᱤ ᱜᱚᱡ ᱞᱮᱱᱠᱷᱟᱱᱮ ᱦᱟᱱᱮ ᱥᱚᱥᱟᱱ ᱛᱮ ᱪᱟᱞᱟᱜᱼᱟ ᱢᱤᱫᱴᱮᱱ ᱵᱟᱹᱴᱤ᱾ ᱟᱡ ᱜᱚᱡ ᱛᱟᱭᱱᱚᱢ ᱫᱚ ᱪᱤᱠᱟᱹᱢ ᱵᱟᱲᱟᱭᱟ? ᱚᱠᱚᱭ ᱠᱚ ᱢᱮᱱᱟᱜ ᱠᱚᱣᱟ ᱩᱱᱠᱩ ᱠᱚ ᱞᱟᱹᱭᱟ, "ᱩᱱᱤᱭᱟᱜ ᱫᱚ ᱪᱮᱫ ᱦᱚᱸ ᱵᱟᱝ ᱛᱟᱦᱮᱸ ᱠᱟᱱ ᱫᱚ, ᱤᱧᱟᱹᱜ ᱚᱲᱟᱜ ᱨᱮ ᱤᱧ ᱫᱚ ᱵᱟᱹᱧ ᱮᱢ ᱫᱟᱲᱮᱭᱟᱜᱼᱟ᱾ ᱦᱚᱯᱚᱱ ᱛᱮᱫ ᱢᱟᱨᱟᱝᱤᱡ ᱮ ᱞᱟᱹᱭᱟ, ᱩᱱᱤ ᱦᱚᱸ ᱵᱟᱹᱧ ᱮᱢ ᱫᱟᱲᱮᱭᱟᱜᱼᱟ᱾ ᱦᱩᱰᱤᱧᱤᱡ ᱮ ᱞᱟᱹᱭᱟ, ᱤᱧ ᱦᱚᱸ ᱵᱟᱹᱧ ᱮᱢ ᱫᱟᱲᱮᱭᱟᱜᱼᱟ᱾" ᱟᱡ ᱨᱮᱱ ᱡᱩᱫᱤ ᱟᱭᱳ, ᱦᱚᱯᱚᱱ ᱵᱟ ᱛᱟᱠᱚ ᱠᱚ ᱛᱟᱦᱮᱱᱟ, ᱩᱱᱠᱩ ᱠᱚ ᱞᱟᱹᱭᱟ, "ᱵᱟᱝ, ᱵᱟᱝ, ᱩᱱᱤ ᱴᱷᱮᱱ ᱢᱮᱱᱟᱜ ᱪᱮᱫ ᱦᱚᱸ ᱵᱟᱹᱱᱩᱜᱼᱟ᱾" ᱩᱱᱨᱮ ᱢᱚᱬᱮ ᱦᱚᱲ ᱠᱚ ᱞᱟᱹᱭᱟ, "ᱵᱟᱹᱱᱩᱜ, ᱟᱫᱚ ᱵᱟᱞᱮ ᱵᱟᱰᱟᱭᱟ᱾ ᱟᱞᱮ ᱱᱤᱡᱮ ᱠᱚ ᱮᱢ ᱠᱟᱜ ᱞᱮᱭᱟ, ᱟᱯᱮ ᱴᱷᱮᱱ ᱛᱟᱦᱮᱸ ᱠᱟᱱᱟ, ᱚᱠᱟ ᱠᱮᱫᱟ ᱯᱮ, ᱩᱰᱩᱠ ᱯᱮ᱾ ᱚᱱᱟ ᱡᱚᱠᱷᱚᱡ ᱵᱟᱯᱞᱟ ᱡᱚᱠᱷᱚᱡ ᱚᱱᱟ ᱠᱚ ᱮᱢᱟ ᱠᱚᱣᱟ᱾ ᱛᱚ ᱱᱚᱣᱟ ᱫᱚᱦᱚ ᱞᱟᱹᱜᱤᱫ ᱟᱵᱚ 3 ᱴᱟᱠᱟ ᱛᱮ, ᱟᱫᱚ 3 ᱴᱟᱠᱟ ᱛᱮᱫᱚ ᱟᱢᱟᱜ ᱫᱚ ᱠᱷᱚᱨᱚᱪ ᱦᱚᱸ ᱵᱟᱹᱱᱩᱜ ᱫᱚ ᱢᱤᱫ ᱨᱚᱠᱚᱢ ᱫᱚ᱾ ᱚᱱᱟ ᱠᱚᱫᱚ ᱯᱩᱨᱟᱹ ᱫᱚ ᱵᱟᱵᱚ ᱞᱟᱹᱭᱟ᱾ ᱟᱹᱰᱤ ᱠᱚᱢ ᱛᱟᱢᱟ ᱠᱩᱲᱤ ᱜᱤᱫᱽᱨᱟᱹ ᱫᱚ ᱮᱢ ᱞᱟᱹᱜᱤᱫ ᱟᱫᱚ ᱠᱷᱚᱨᱚᱪ ᱜᱮ ᱵᱟᱹᱱᱩᱜ ᱛᱟᱢ ᱞᱮᱠᱟ᱾ 5 ᱴᱟᱠᱟ ᱠᱷᱟᱱ ᱠᱟᱹᱡ ᱮᱢᱚᱜ ᱦᱩᱭᱩᱜᱼᱟ, 7 ᱴᱟᱠᱟ ᱠᱷᱚᱱ ᱟᱨᱚ ᱠᱟᱹᱡ ᱵᱮᱥᱤ ᱮᱢᱚᱜ ᱦᱩᱭᱩᱜᱼᱟ᱾ ᱴᱷᱤᱠ ᱚᱱᱟ ᱤᱭᱟᱹ ᱛᱮᱜᱮ ᱠᱟᱹᱢᱤ ᱪᱟᱞᱟᱜᱼᱟ, ᱱᱚᱝᱠᱟ ᱪᱟᱞᱟᱜᱼᱟ ᱱᱟ ᱡᱮ ᱠᱩᱲᱤ ᱜᱤᱫᱽᱨᱟᱹ ᱨᱮᱱ ᱮᱸᱜᱟᱛ ᱟᱯᱟᱛ ᱫᱚᱠᱤᱱ ᱞᱟᱸᱫᱟ ᱵᱟᱲᱟ ᱡᱚᱝ ᱠᱟᱱᱟ᱾ ᱛᱮᱦᱮᱧ ᱚᱱᱟ ᱦᱚᱸ ᱵᱟᱝ ᱟᱫ ᱮᱱ ᱫᱚ, ᱛᱮᱦᱮᱧ ᱵᱟᱝ ᱟᱫ ᱮᱫᱟ ᱚᱠᱟ ᱞᱮᱠᱟ? ᱠᱩᱲᱤ ᱜᱤᱫᱽᱨᱟᱹ ᱨᱮᱱ ᱮᱸᱜᱟᱛ ᱟᱯᱟᱛ ᱟᱹᱰᱤ ᱥᱟᱺᱜᱤᱧ ᱧᱚᱜ ᱠᱷᱚᱱ ᱡᱟᱶᱟᱭ ᱠᱚ ᱦᱤᱡᱩᱜ ᱠᱟᱱᱟ᱾ ᱚᱠᱟ ᱠᱷᱚᱱ ᱪᱚᱯᱮ ᱢᱚᱱᱮ ᱠᱮᱫ ᱠᱚᱣᱟ 3 ᱴᱟᱠᱟ ᱵᱟᱞᱟ ᱦᱚᱸ ᱫᱟᱠᱟ ᱩᱛᱩ ᱟᱠᱚ ᱠᱟᱱᱟ ᱯᱮ, 5 ᱴᱟᱠᱟ ᱦᱚᱸᱯᱮ ᱫᱟᱠᱟ ᱩᱛᱩ ᱟᱠᱚ ᱠᱟᱱᱟ, ᱟᱨ 7 ᱴᱟᱠᱟ ᱦᱚᱸᱯᱮ ᱫᱟᱠᱟ ᱩᱛᱩ ᱟᱠᱚ ᱠᱟᱱᱟ᱾ ᱱᱚᱣᱟ ᱫᱚ ᱚᱠᱟ ᱠᱷᱚᱱ ᱯᱮ ᱟᱹᱜᱩᱭᱮᱫᱟ? ᱱᱚᱜᱼᱚ ᱱᱚᱣᱟ ᱯᱮ ᱟᱹᱜᱩᱭᱮᱫ ᱫᱚ, ᱚᱱᱟ ᱫᱚ ᱵᱟᱹᱲᱤᱡ ᱥᱮᱫ ᱯᱮ ᱤᱫᱤᱭᱮᱫ ᱫᱚ ᱵᱟᱵᱟ᱾ ᱟᱫᱚ ᱵᱟᱹᱲᱤᱡ ᱠᱚ ᱤᱫᱤ ᱢᱟᱱᱮ ᱜᱮ ᱟᱯᱮ ᱯᱟᱨᱜᱟᱱᱟ ᱵᱟᱵᱟ ᱚᱠᱟᱭ ᱞᱟᱹᱭ ᱠᱮᱫᱟ, ᱟᱯᱮ ᱱᱚᱣᱟ ᱫᱚ ᱪᱤᱱᱛᱟᱹ ᱠᱟᱛᱮ ᱧᱮᱞ ᱯᱮ᱾ ᱤᱧ ᱫᱚᱧ ᱞᱟᱹᱭᱟ ᱪᱤᱱᱛᱟᱹ ᱠᱟᱛᱮ ᱫᱚ ᱵᱟᱝ, ᱚᱠᱟ ᱯᱮ ᱵᱟᱹᱲᱤᱡ ᱟᱠᱟᱫᱟ ᱚᱱᱟ ᱞᱮᱵᱫᱟ ᱜᱤᱰᱤ ᱠᱟᱜ ᱯᱮ᱾ 3 ᱴᱟᱠᱟ ᱠᱷᱟᱱ 3 ᱴᱟᱠᱟ ᱨᱮᱭᱟᱜ ᱟᱹᱨᱤ ᱜᱮ, ᱚᱲᱟᱜ ᱠᱷᱚᱱ ᱟᱹᱨᱤ ᱠᱷᱚᱱ ᱢᱤᱫᱴᱮᱱ ᱦᱚᱸ ᱵᱟᱹᱧ ᱦᱟᱱᱛᱮ ᱱᱟᱛᱮᱭᱟ᱾ 5 ᱴᱟᱠᱟ ᱨᱮᱭᱟᱜ ᱦᱚᱸ ᱟᱹᱨᱤ ᱜᱮ ᱟᱨ 7 ᱴᱟᱠᱟ ᱨᱮᱭᱟᱜ ᱦᱚᱸ ᱟᱹᱨᱤ ᱜᱮ᱾ ᱦᱟᱱᱛᱮ ᱱᱟᱛᱮ ᱫᱚ ᱵᱟᱝ ᱪᱟᱞᱟᱜᱼᱟ᱾ ᱚᱠᱟ ᱦᱟᱱᱛᱮ ᱱᱟᱛᱮ ᱨᱮᱭᱟᱜ ᱠᱟᱛᱷᱟ ᱵᱚ ᱞᱟᱹᱭ ᱠᱮᱫᱟ, ᱚᱱᱟ ᱫᱚ ᱮᱠᱫᱚᱢ ᱠᱷᱟᱹᱞᱤ ᱟᱹᱠᱤᱱ ᱟᱭᱳ ᱵᱟᱵᱟ ᱟᱭᱤᱡ ᱠᱤᱢᱤᱱ ᱛᱮ ᱟᱭᱤᱡ ᱦᱚᱯᱚᱱ ᱮᱨᱟ ᱟᱨ ᱡᱟᱶᱟᱭ ᱜᱚᱢᱠᱮ ᱪᱮᱫ ᱮ ᱮᱢᱟ ᱠᱤᱱᱟ ᱯᱚᱨᱮ ᱧᱮᱞᱟᱭ᱾ ᱟᱛᱳ ᱦᱚᱲ ᱫᱚ ᱪᱮᱫ ᱦᱚᱸ ᱵᱟᱠᱚ ᱧᱮᱞᱟ᱾ ᱱᱚᱣᱟ ᱛᱮᱭᱟᱨ ᱫᱚᱦᱚ ᱦᱩᱭᱩᱜ ᱛᱟᱵᱚᱣᱟ᱾ ᱯᱟᱹᱨᱠᱟᱹᱣ ᱞᱮᱠᱷᱟᱱ ᱱᱚᱣᱟ ᱫᱚ ᱵᱷᱟᱨᱚᱛ ᱨᱮᱭᱟᱜ ᱫᱚ ᱵᱟᱝ ᱠᱟᱱᱟ, ᱫᱷᱟᱹᱨᱛᱤ ᱨᱮᱭᱟᱜ ᱱᱚᱝᱠᱟᱱᱟᱜ ᱫᱚ ᱪᱤᱞᱤᱭᱟᱜ ᱦᱚᱸ ᱵᱟᱹᱱᱩᱜᱼᱟ᱾ ᱟᱨ ᱡᱩᱫᱤ ᱵᱟᱵᱚ ᱛᱮᱭᱟᱨᱟ, ᱩᱱᱠᱩᱣᱟᱜ ᱵᱚ ᱜᱚᱦᱚᱱᱟ, ᱩᱱᱠᱩ ᱞᱮᱠᱟ ᱵᱚ ᱦᱚᱨᱚᱵᱚᱨᱚᱜᱼᱟ᱾ ᱥᱮᱥ ᱯᱚᱨᱡᱚᱱᱛᱚ ᱱᱚᱝᱠᱟᱜ ᱠᱟᱱᱟ, ᱛᱮᱦᱮᱧ ᱫᱷᱟᱹᱨᱤᱡ ᱴᱟᱴᱟ ᱠᱚᱥᱮᱫ ᱢᱤᱫ ᱵᱟᱨ ᱡᱟᱭᱜᱟ ᱨᱮ ᱦᱩᱭ ᱜᱚᱫ ᱟᱠᱟᱱᱟ᱾ ᱪᱮᱫ ᱠᱚ ᱢᱮᱛᱟᱜᱼᱟ, ᱪᱮᱫ ᱪᱚ ᱦᱩᱲᱩ ᱤᱭᱟᱹ ᱫᱚᱠᱚ ᱵᱟᱯᱞᱟ ᱛᱟᱭᱱᱚᱢ ᱠᱩᱲᱤ ᱜᱤᱫᱽᱨᱟᱹ ᱚᱲᱟᱜ ᱨᱮᱠᱚ ᱮᱢᱚᱜᱼᱟ᱾ ᱡᱮ ᱮᱢᱚᱜ ᱡᱚᱠᱷᱚᱱ ᱱᱤᱛᱚᱜ ᱠᱚ ᱞᱟᱹᱭᱫᱟ, ᱵᱟᱝᱟ, ᱠᱷᱟᱹᱞᱤ ᱱᱚᱣᱟ ᱫᱚ ᱵᱟᱝ ᱜᱟᱱᱚᱜᱼᱟ, ᱱᱩᱱᱟᱹᱜ ᱴᱟᱠᱟ ᱦᱚᱸ ᱮᱢᱚᱜ ᱦᱩᱭᱩᱜᱼᱟ, ᱱᱩᱱᱟᱹᱜ ᱜᱟᱹᱰᱤ ᱠᱚ ᱦᱩᱭᱩᱜᱼᱟ᱾ ᱢᱤᱫᱴᱮᱱ ᱵᱟᱨᱥᱤᱠ ᱴᱨᱮᱱ ᱨᱮᱭᱟᱜ ᱠᱟᱛᱷᱟ ᱦᱚᱸᱭ ᱞᱟᱹᱭ ᱠᱟᱫᱟ, ᱵᱟᱥ ᱨᱮᱭᱟᱜ ᱠᱟᱛᱷᱟ ᱦᱚᱸᱭ ᱞᱟᱹᱭ ᱠᱟᱫᱟ᱾ ᱡᱮ ᱪᱮᱫ ᱠᱚ, ᱚᱠᱟ ᱥᱮᱫ ᱠᱚ ᱪᱟᱞᱟᱜ ᱠᱟᱱᱟ᱾ ᱛᱟᱭᱱᱚᱢ ᱛᱮᱫᱚ ᱚᱠᱚᱭ ᱠᱚ ᱱᱚᱣᱟ ᱵᱟᱹᱴᱤ ᱞᱚᱴᱟ ᱛᱷᱟᱹᱨᱤ ᱴᱩᱠᱩᱡ ᱠᱚ ᱠᱩᱞ ᱟᱠᱚ ᱠᱟᱱᱟ, ᱩᱱᱠᱩ ᱜᱮᱠᱚ ᱞᱟᱹᱭᱟ, "ᱮ ᱜᱳ, ᱱᱚᱣᱟ ᱫᱚ ᱪᱟᱜ ᱯᱮ ᱮᱢᱟ ᱞᱮ ᱠᱟᱱᱟ, ᱱᱚᱣᱟ ᱫᱚ ᱟᱞᱮ ᱞᱟᱹᱠᱛᱤ ᱵᱟᱹᱱᱩᱜᱼᱟ, ᱟᱞᱮ ᱫᱚ ᱦᱟᱱᱟ ᱵᱷᱟᱜᱮ ᱵᱷᱟᱜᱮ ᱚᱲᱟᱜ ᱞᱟᱭᱤᱴ ᱫᱷᱚᱨᱮ ᱮᱢᱟ ᱞᱮᱯᱮ, ᱫᱟᱠᱟ ᱤᱥᱤᱱ ᱞᱟᱹᱜᱤᱫ ᱵᱷᱟᱜᱮ ᱵᱷᱟᱜᱮ ᱥᱮᱸᱜᱮᱞ ᱮᱢᱟ ᱞᱮᱯᱮ, ᱦᱟᱱᱛᱮ ᱱᱟᱛᱮ ᱡᱟᱶᱟᱭ ᱪᱟᱞᱟᱜ ᱞᱟᱹᱜᱤᱫ ᱜᱟᱹᱰᱤ ᱮᱢᱟ ᱞᱮᱯᱮ", ᱦᱟᱱᱟ ᱠᱚᱠᱚ ᱠᱚᱭᱟ᱾ ᱛᱚ ᱦᱚᱸ ᱵᱟᱝᱠᱷᱟᱱ ᱫᱚ ᱥᱮᱥ ᱯᱚᱨᱡᱚᱱᱛᱚ ᱞᱟᱹᱭᱟ, ᱚᱱᱟ ᱠᱚᱫᱚ ᱪᱮᱫ ᱦᱚᱸ ᱵᱟᱝ, ᱟᱯᱮ ᱫᱚ ᱴᱟᱠᱟ ᱜᱮ ᱮᱢᱚᱜ ᱯᱮ, ᱟᱞᱮ ᱞᱮ ᱠᱤᱨᱤᱧᱟ᱾ ᱱᱚᱣᱟ ᱠᱚ ᱤᱫᱤᱜ ᱫᱚ ᱚᱠᱟ ᱨᱮ ᱛᱟᱵᱚ ᱢᱤᱫ ᱯᱚᱭᱥᱟ ᱦᱟᱛᱟᱣ ᱵᱟᱝ᱾ ᱛᱮᱦᱮᱧ ᱫᱚ ᱚᱱᱛᱮ ᱠᱚ ᱪᱟᱞᱟᱣ ᱟᱠᱟᱱᱟ, ᱩᱱᱠᱩ ᱵᱩᱡᱷᱟᱹᱣ ᱞᱟᱹᱜᱤᱫ ᱦᱚᱨᱚᱵᱚᱨᱚ ᱪᱟᱵᱟ ᱟᱠᱟᱱᱟ᱾ ᱱᱩᱱᱟᱹᱜ ᱫᱷᱟᱹᱨᱤᱡ ᱵᱟᱝ ᱪᱟᱞᱟᱣ ᱠᱚ ᱠᱷᱟᱱ, ᱪᱟᱞᱟᱣ ᱡᱚᱠᱷᱚᱱ ᱠᱷᱟᱱ ᱪᱮᱫᱟᱜ ᱵᱟᱝ ᱪᱟᱞᱟᱜ ᱠᱟᱱᱟ? ᱵᱟᱝ, ᱟᱯᱮ ᱡᱩᱫᱤ ᱵᱟᱯᱮ ᱦᱟᱛᱟᱣᱟ, ᱵᱟᱹᱧ ᱪᱟᱞᱟᱜᱼᱟ᱾ ᱱᱩᱱᱟᱹᱜ ᱢᱤᱫ ᱵᱟᱨ ᱫᱚ ᱞᱟᱹᱭ ᱠᱚ ᱵᱟᱢ ᱦᱮᱡ ᱮᱱ ᱥᱮ᱾ ᱛᱚ ᱱᱚᱣᱟ ᱞᱮᱱᱠᱷᱟᱱ ᱫᱚ ᱵᱟᱹᱜᱤ ᱵᱟᱹᱲᱤᱡ ᱥᱮᱫ ᱮᱢ ᱪᱟᱞᱟᱜ ᱠᱷᱟᱱ ᱫᱚ, ᱟᱵᱚ ᱱᱚᱰᱮ ᱱᱚᱣᱟ ᱠᱚ ᱵᱟᱠᱚ ᱫᱚᱦᱚ ᱟᱠᱟᱫᱟ᱾ ᱢᱤᱫ ᱵᱟᱨ ᱡᱟᱭᱜᱟ ᱨᱮ ᱠᱟᱹᱡ ᱦᱟᱱᱛᱮ ᱱᱟᱛᱮ ᱠᱟᱱᱟ, ᱠᱷᱟᱹᱯᱟᱹᱨᱤᱜ ᱠᱟᱱᱟ ᱯᱮ, ᱚᱱᱟ ᱠᱚ ᱜᱩᱴᱤᱭᱟᱹᱣ ᱛᱟᱵᱚᱱ ᱯᱮ᱾ ᱤᱧᱟᱹᱜ ᱯᱩᱨᱟᱹ ᱯᱟᱹᱛᱭᱟᱹᱣ ᱢᱮᱱᱟᱜᱼᱟ, ᱟᱵᱚᱨᱮᱱ ᱦᱟᱯᱲᱟᱢ ᱠᱚ ᱚᱠᱟ ᱠᱚ ᱛᱚᱞ ᱦᱚᱴᱚ ᱠᱟᱜ ᱵᱚᱣᱟ, ᱚᱱᱟ ᱡᱩᱫᱤ ᱵᱚ ᱟᱯᱱᱟᱨᱟ, ᱫᱷᱟᱹᱨᱛᱤ ᱨᱮᱱ ᱦᱚᱲ ᱫᱚ ᱟᱵᱚ ᱪᱮᱛᱟᱱ ᱨᱮᱫᱚ, ᱟᱵᱚ ᱴᱷᱮᱱ ᱦᱤᱡᱩᱜ ᱦᱩᱭᱩᱜ ᱛᱟᱠᱚᱣᱟ ᱢᱤᱫ ᱫᱤᱱ ᱫᱚ᱾ ᱤᱱᱟᱹ ᱛᱟᱭᱱᱚᱢ ᱟᱫᱚ ᱱᱚᱣᱟ ᱵᱟᱯᱞᱟ ᱠᱚᱨᱮᱱᱟᱜ ᱠᱚ ᱨᱟᱠᱟᱵ ᱠᱮᱫᱟ, ᱡᱷᱚᱛᱚ ᱠᱟᱹᱢᱤ ᱨᱮᱭᱟᱜ ᱜᱮ ᱛᱤᱱᱟᱹᱜ ᱠᱟᱹᱢᱤ ᱢᱮᱱᱟᱜᱼᱟ, ᱜᱚᱡ ᱤᱭᱟᱹ ᱠᱷᱚᱱ, ᱡᱟᱱᱟᱢ ᱪᱷᱚᱴ ᱠᱷᱚᱱ, ᱧᱩᱛᱩᱢ ᱮᱢ ᱠᱮᱫᱟᱢ, ᱵᱟᱯᱞᱟ ᱠᱮᱫᱮᱭᱟᱢ, ᱜᱚᱡ ᱜᱩᱨ ᱠᱮᱫᱮᱭᱟᱢ, ᱡᱷᱚᱛᱚ ᱜᱮ ᱟᱵᱚᱣᱟᱜ ᱟᱹᱨᱤ ᱢᱮᱱᱟᱜᱼᱟ᱾ ᱟᱹᱨᱤ ᱢᱟᱱᱟᱣ ᱵᱟᱛᱟᱣ ᱛᱟᱵᱚᱱ ᱯᱮ᱾ ᱚᱱᱠᱟᱜᱮ ᱵᱟᱸᱫᱮᱱ ᱯᱮ, ᱵᱷᱟᱸᱰᱟᱱ ᱨᱮ ᱪᱮᱫ ᱞᱮᱠᱟ ᱠᱚ ᱵᱟᱸᱫᱮᱱᱟ ᱚᱱᱠᱟ ᱵᱟᱸᱫᱮᱱ ᱯᱮ, ᱵᱷᱟᱸᱰᱟᱱ ᱨᱮ ᱪᱮᱫ ᱞᱮᱠᱟ ᱠᱚ ᱮᱢᱟ ᱚᱱᱠᱟ ᱮᱢ ᱯᱮ᱾ ᱵᱟᱯᱞᱟ ᱨᱮ ᱟᱵᱚ ᱪᱮᱫ ᱞᱮᱠᱟ ᱠᱚ ᱵᱟᱸᱫᱮᱱᱟ, ᱯᱮᱭᱟ ᱞᱩᱜᱽᱲᱤ, ᱯᱮᱭᱟ ᱞᱩᱜᱽᱲᱤ ᱢᱟᱱᱛᱟᱨ ᱫᱚ ᱟᱸᱡᱚᱢ ᱟᱠᱟᱫᱟ ᱥᱮ ᱵᱟᱝᱟ? ᱯᱮᱭᱟ ᱞᱩᱜᱽᱲᱤ ᱦᱟᱛᱟᱣ ᱯᱮ᱾ ᱯᱮᱭᱟ, ᱟᱭᱳ ᱞᱟᱹᱜᱤᱫ ᱢᱤᱫᱴᱮᱱ, ᱵᱟᱵᱟᱭᱳ ᱞᱟᱹᱜᱤᱫ ᱢᱤᱫᱴᱮᱱ, ᱟᱨ ᱱᱟᱛᱮ ᱢᱟᱢᱟᱭᱳ ᱞᱟᱹᱜᱤᱫ ᱢᱤᱫᱴᱮᱱ᱾ ᱯᱮᱭᱟ ᱥᱟᱹᱲᱤ, ᱯᱮᱭᱟ ᱚᱱᱟ ᱞᱩᱜᱽᱲᱤ ᱠᱤᱱ, ᱱᱚᱝᱠᱟᱱ ᱞᱩᱜᱽᱲᱤ ᱠᱟᱱᱟ, ᱱᱤᱛᱚᱜ ᱯᱮ ᱞᱟᱹᱭᱟ, ᱚᱱᱟ ᱞᱩᱜᱽᱲᱤ ᱠᱤᱱ ᱪᱤᱠᱟᱹᱭᱟ ᱤᱧ ᱵᱟᱸᱫᱮ ᱠᱟᱛᱮ? ᱟᱭᱳᱭ ᱞᱟᱹᱞᱟᱹᱭ ᱠᱟᱱᱟ᱾ ᱟᱯᱮ ᱦᱚᱸᱯᱮ ᱱᱚᱝᱠᱟ ᱠᱟᱱᱟ, ᱦᱮᱸ, ᱵᱟᱢ ᱵᱟᱸᱫᱮ ᱫᱟᱲᱮᱭᱟᱜ ᱠᱷᱟᱱ ᱛᱟᱦᱚᱞᱮ ᱦᱟᱛᱟᱣ ᱠᱟᱛᱮ ᱪᱮᱫ ᱦᱩᱭᱩᱜᱼᱟ? ᱵᱟᱵᱚ ᱦᱟᱛᱟᱣᱟ ᱛᱚᱵᱮ ᱮᱴᱟᱜ ᱠᱚ ᱦᱟᱛᱟᱣᱟ᱾ ᱚᱱᱟ ᱫᱚ ᱵᱟᱯᱮ ᱵᱩᱡᱽ ᱮᱫᱟ ᱪᱮᱫᱟᱜ ᱦᱟᱯᱲᱟᱢ ᱠᱚ ᱚᱱᱟ ᱞᱩᱜᱽᱲᱤ ᱠᱚ ᱫᱚᱦᱚ ᱞᱮᱫᱟ᱾ ᱩᱱᱤ ᱠᱩᱲᱤ ᱟᱭᱳ ᱠᱚ ᱢᱮᱛᱟᱭ ᱠᱟᱱ ᱫᱚ, ᱟᱡ ᱡᱚᱠᱷᱚᱱ ᱵᱟᱯᱞᱟ ᱛᱟᱭᱱᱚᱢ ᱢᱤᱫᱴᱮᱱ ᱠᱟᱹᱢᱤ ᱢᱮᱱᱟᱜᱼᱟ, ᱵᱟᱞᱟ ᱥᱟᱠᱟ ᱛᱤᱱᱟᱹᱜ ᱠᱚ ᱦᱮᱡ ᱟᱠᱟᱱᱟ ᱵᱟᱹᱨᱭᱟᱹᱛ ᱠᱚ, ᱠᱷᱟᱹᱞᱤ ᱵᱟᱞᱟᱛ ᱛᱮᱫ ᱛᱟᱠᱚ, ᱠᱷᱟᱹᱞᱤ ᱵᱟᱞᱟᱛ ᱮᱠᱞᱟ ᱫᱚ ᱵᱟᱝ, ᱵᱟᱞᱟᱛ ᱛᱮᱫ ᱛᱟᱠᱚ, ᱦᱚᱯᱚᱱ ᱵᱚᱭᱦᱟ ᱠᱚ ᱵᱟᱞᱟᱛ ᱨᱮ, ᱩᱱᱠᱩ ᱠᱟᱹᱡ ᱫᱟᱜ ᱠᱚ ᱮᱢᱟ ᱠᱚᱣᱟ᱾ ᱵᱟᱯᱞᱟ ᱛᱟᱭᱱᱚᱢ ᱠᱚ ᱮᱢᱟ ᱠᱚ ᱠᱷᱟᱱ, ᱩᱱᱤ ᱟᱭᱳ ᱦᱚᱸ ᱞᱚᱴᱟ ᱫᱟᱜ ᱤᱫᱤᱭᱟᱠᱚ ᱠᱟᱱᱟ, ᱚᱱᱟ ᱵᱟᱸᱫᱮ ᱠᱟᱛᱮ᱾ ᱦᱟᱱᱠᱩ ᱛᱤᱱᱟᱹᱜ ᱵᱚᱭᱦᱟ ᱠᱚ ᱦᱮᱡ ᱞᱮᱱᱟ, ᱵᱟᱞᱟ ᱟᱡ ᱫᱟᱫᱟ ᱨᱮᱱ ᱵᱚᱭᱦᱟ ᱠᱚ ᱦᱮᱡ ᱟᱠᱟᱱ ᱫᱚ, ᱢᱮᱫ ᱡᱟᱹᱯᱤᱫ ᱠᱟᱛᱮ ᱫᱚ ᱵᱟᱝ, ᱮᱠᱫᱚᱢ ᱢᱮᱱ ᱠᱟᱛᱮ ᱠᱚ ᱞᱟᱹᱭᱟ, "ᱵᱟᱵᱟ, ᱵᱟᱞᱟ ᱠᱩᱲᱤ ᱠᱚᱴᱷᱤᱱ ᱥᱢᱟᱨᱴ ᱠᱩᱲᱤ ᱜᱤᱫᱽᱨᱟᱹ ᱠᱟᱱᱟᱭ᱾ ᱪᱮᱦᱨᱟ ᱦᱚᱸᱭ ᱪᱮᱦᱨᱟ ᱜᱮᱭᱟ", ᱟᱨᱚ ᱪᱮᱫ ᱠᱚᱪᱚ ᱠᱚ ᱞᱟᱹᱭᱟ᱾ ᱵᱟᱹᱠᱤ ᱛᱤᱱᱟᱹᱜ ᱟᱭᱳ ᱦᱚᱲ ᱠᱚ ᱛᱟᱦᱮᱸ ᱠᱟᱱᱟ, ᱩᱱᱠᱩ ᱦᱚᱸᱠᱚ ᱟᱹᱜᱩᱭᱮᱫᱟ᱾ ᱩᱱᱠᱩᱣᱟᱜ ᱧᱩᱛᱩᱢ ᱫᱚ ᱵᱟᱹᱱᱩᱜᱼᱟ᱾ ᱵᱟᱞᱟ ᱠᱩᱲᱤ ᱠᱚ ᱧᱮᱞ ᱴᱷᱤᱠᱟᱹᱭᱮᱭᱟ ᱡᱮ ᱱᱤᱛᱚᱜ ᱚᱱᱟᱭ ᱵᱟᱸᱫᱮ ᱟᱠᱟᱫ ᱫᱚ᱾ ᱵᱟᱵᱟᱭᱳ ᱟᱨ ᱢᱟᱢᱟᱭᱳ ᱠᱤᱱ ᱪᱟᱞᱟᱜ ᱠᱟᱱᱟ, ᱠᱩᱲᱤ ᱜᱤᱫᱽᱨᱟᱹ ᱵᱟᱯᱞᱟ ᱠᱮᱫᱮ ᱠᱷᱟᱱ ᱠᱩᱲᱤ ᱜᱤᱫᱽᱨᱟᱹ ᱠᱚ ᱤᱫᱤ ᱠᱮᱫᱮᱭᱟ, ᱟᱹᱠᱤᱱ ᱦᱚᱸᱠᱤᱱ ᱪᱟᱞᱟᱣ ᱮᱱᱟ᱾ ᱩᱱᱠᱤᱱ ᱟᱨᱚ ᱠᱚ ᱪᱟᱞᱟᱜ ᱠᱟᱱᱟ ᱟᱭᱳ ᱦᱚᱲ ᱠᱚ, ᱟᱛᱳ ᱨᱮᱱ ᱦᱚᱸ ᱢᱤᱫ ᱵᱟᱨ ᱠᱩᱲᱤ ᱦᱚᱯᱚᱱ ᱠᱚ ᱪᱟᱞᱟᱜ ᱠᱟᱱᱟ, ᱟᱹᱨᱤ ᱠᱟᱱᱟ ᱱᱟ᱾ ᱩᱱᱠᱩ ᱫᱚ ᱮᱴᱟᱜ ᱡᱟᱦᱟᱱᱟᱜ ᱠᱚ ᱵᱟᱸᱫᱮ ᱟᱠᱟᱫ, ᱱᱩᱠᱤᱱ ᱫᱚ ᱚᱱᱟ ᱠᱤᱱ ᱵᱟᱸᱫᱮ ᱠᱟᱜᱼᱟ᱾ ᱦᱟᱸᱰᱮ ᱪᱟᱞᱟᱣ ᱠᱟᱛᱮ ᱥᱟᱺᱜᱤᱧ ᱠᱚᱨᱮ ᱠᱚ ᱠᱟᱱᱟ, ᱠᱩᱲᱤ ᱨᱮᱱ ᱜᱚᱲᱚᱢ ᱟᱨ ᱜᱚᱲᱚᱢ ᱵᱩᱰᱷᱤ ᱟᱨ ᱜᱚᱲᱚᱢ ᱵᱩᱰᱷᱤ ᱟᱜ ᱢᱟᱢᱟ ᱟᱭᱳ ᱫᱚ ᱦᱮᱡ ᱟᱠᱟᱱᱟ ᱠᱤᱱ, ᱦᱟᱱᱠᱤᱱ ᱠᱟᱱᱟ ᱠᱤᱱ᱾ ᱩᱱᱠᱤᱱ ᱪᱮᱛᱟᱱ ᱨᱮ ᱫᱟᱭᱟ, ᱫᱩᱞᱟᱹᱲ ᱟᱨ ᱧᱮᱞ ᱡᱚᱝ, ᱨᱚᱲ ᱡᱚᱝ ᱛᱤᱱᱟᱹᱜ ᱛᱚᱯᱷᱟᱛᱚᱜᱼᱟ᱾ ᱤᱱᱟᱹ ᱛᱟᱭᱱᱚᱢ ᱫᱚ, ᱤᱱᱟᱹ ᱵᱟᱯᱞᱟ ᱛᱟᱭᱱᱚᱢ ᱫᱚ ᱚᱱᱟ ᱫᱚ ᱚᱠᱟ ᱞᱮᱠᱟ ᱠᱟᱛᱮ ᱯᱮ ᱵᱟᱸᱫᱮᱭᱟ, ᱵᱟᱯᱮ ᱵᱟᱸᱫᱮᱭᱟ, ᱚᱱᱟ ᱠᱚᱨᱮᱱᱟᱜ ᱟᱯᱚᱛᱛᱤ ᱵᱟᱹᱱᱩᱜᱼᱟ᱾ ᱱᱚᱣᱟ ᱨᱮᱭᱟᱜ ᱫᱟᱢ ᱫᱚ ᱚᱱᱟ ᱠᱟᱱᱟ᱾ ᱛᱮᱦᱮᱧ ᱫᱚ ᱡᱩᱫᱤ ᱥᱟᱹᱲᱤ ᱜᱮᱢ ᱵᱟᱸᱫᱮ ᱤᱫᱤᱭᱟ, ᱵᱟᱲᱟᱭᱟᱠᱚ ᱮᱱᱛᱮᱫ ᱵᱟᱹᱲᱤᱡ ᱜᱟᱛᱮ ᱠᱤᱱ ᱪᱟᱞᱟᱣ ᱟᱠᱟᱱᱟ ᱠᱤᱱ ᱠᱩᱲᱤ ᱜᱤᱫᱽᱨᱟᱹ ᱥᱟᱶ, ᱵᱟᱵᱟᱭᱩ ᱛᱤᱠᱤᱱ, ᱟᱹᱠᱤᱱ ᱦᱚᱸ ᱵᱟᱸᱫᱮ ᱤᱫᱤ ᱟᱠᱟᱫᱟ ᱠᱤᱱ ᱮᱴᱟᱜ ᱥᱟᱹᱲᱤ ᱜᱮ, ᱟᱨᱚ ᱮᱴᱟᱜ ᱵᱟᱨ ᱯᱮ ᱦᱚᱲ ᱠᱚ ᱪᱟᱞᱟᱣ ᱠᱟᱱᱟ, ᱩᱱᱠᱩ ᱮᱴᱟᱜ ᱥᱟᱹᱲᱤ ᱜᱮ, ᱧᱮᱞ ᱴᱷᱤᱠᱟᱹ ᱠᱤᱱᱟ ᱠᱚ᱾ ᱱᱚᱣᱟ ᱫᱚ ᱦᱟᱯᱲᱟᱢ ᱠᱚ ᱛᱮᱭᱟᱨ ᱟᱠᱟᱫᱟ᱾ ᱟᱨ ᱱᱚᱣᱟ ᱛᱮᱭᱟᱨ ᱛᱮᱫᱚ ᱵᱟᱵᱚ ᱨᱮᱸᱜᱮᱡᱚᱜ ᱫᱚ ᱵᱮᱴᱟ᱾ ᱛᱮᱦᱮᱧ ᱚᱱᱟ ᱟᱫ ᱛᱟᱵᱚᱱᱟ᱾ ᱚᱱᱟ ᱠᱚ ᱜᱩᱴᱭᱟᱹᱣ ᱨᱩᱣᱟᱹᱲ ᱞᱟᱹᱜᱤᱫ, ᱟᱹᱨᱤ ᱠᱚ ᱛᱚᱞ ᱨᱩᱣᱟᱹᱲ ᱞᱟᱹᱜᱤᱫ ᱢᱤᱢᱤᱫᱴᱮᱱ ᱟᱭᱴᱮᱢ ᱵᱚ ᱛᱚᱞ ᱛᱮᱭᱟᱨᱟ᱾ ᱢᱟᱹᱡᱷᱤ ᱠᱚ ᱛᱤᱱᱟᱹᱜ ᱢᱤᱫ ᱵᱟᱨ ᱠᱚ ᱟᱫ ᱟᱠᱟᱫ ᱠᱷᱟᱱ, ᱦᱤᱲᱤᱧ ᱟᱠᱟᱫ ᱠᱷᱟᱱ ᱠᱚ, ᱚᱱᱠᱟ ᱦᱚᱸ ᱢᱮᱱᱟᱜ ᱟᱱᱟ᱾ ᱩᱱᱠᱩ ᱠᱚ ᱦᱤᱡᱩᱜᱼᱟ ᱟᱨ ᱚᱱᱟ ᱰᱤᱥᱠᱟᱥᱚᱱ ᱪᱟᱞᱟᱜ ᱛᱟᱵᱚᱣᱟ, ᱴᱨᱮᱱᱤᱝ ᱵᱚ ᱮᱢᱟ ᱠᱚᱣᱟ, ᱩᱱᱠᱩ ᱟᱯᱱᱟᱨ ᱨᱩᱣᱟᱹᱲ ᱢᱟᱠᱚ᱾ ᱟᱨ ᱢᱤᱫᱴᱮᱱ ᱢᱮᱱᱟᱜ ᱟᱱᱟ, ᱢᱤᱫ ᱵᱟᱨ ᱡᱟᱭᱜᱟ ᱨᱮ ᱢᱟᱹᱡᱷᱤ ᱠᱚ ᱵᱟᱠᱚ ᱵᱟᱲᱟᱭ ᱠᱷᱟᱱ ᱟᱹᱰᱤ ᱟᱹᱰᱤ ᱡᱳᱨ ᱠᱚ ᱵᱮᱡᱟᱨᱚᱜ ᱠᱟᱱ ᱫᱚ᱾ ᱵᱟᱝ ᱜᱟᱱᱚᱜᱼᱟ, ᱱᱩᱠᱩ ᱢᱟᱹᱡᱷᱤ ᱫᱚ ᱪᱮᱫ ᱮᱢ ᱫᱚᱦᱚᱭᱟ ᱱᱩᱭ ᱢᱟᱹᱡᱷᱤ ᱫᱚ? ᱱᱚᱣᱟ ᱵᱟᱭ ᱜᱟᱱ ᱮᱫᱟ, ᱦᱟᱱᱟ ᱵᱟᱭ ᱜᱟᱱ ᱮᱫᱟ᱾ ᱡᱚᱛᱚ ᱠᱟᱛᱷᱟ ᱫᱚ ᱢᱟᱹᱡᱷᱤ ᱫᱚ ᱜᱟᱱ ᱨᱮᱭᱟᱜ ᱞᱟᱹᱠᱛᱤ ᱵᱟᱹᱱᱩᱜ ᱛᱟᱭᱟ᱾ ᱱᱚᱣᱟ ᱦᱚᱸ ᱵᱟᱲᱟᱭ ᱠᱟᱜ ᱯᱮ, ᱢᱟᱹᱡᱷᱤ ᱨᱮᱱ ᱫᱚ ᱩᱱᱟᱹᱜ ᱦᱚᱯᱚᱱ ᱢᱮᱱᱟᱜ ᱠᱚᱣᱟ ᱟᱹᱛᱩ ᱯᱩᱥᱟᱹ ᱯᱮᱨᱮᱡ᱾ ᱵᱟᱭ ᱵᱟᱲᱟᱭ ᱠᱷᱟᱱ ᱪᱮᱫᱟᱜ ᱫᱚ ᱵᱟᱢ ᱞᱟᱹᱭᱟ, "ᱢᱟᱹᱡᱷᱤ ᱵᱟᱵᱟ, ᱱᱚᱣᱟ ᱫᱚ ᱱᱚᱝᱠᱟᱱᱟ"? ᱪᱮᱫᱟᱜ ᱫᱚᱢ ᱞᱟᱹᱭᱟ, "ᱢᱟᱹᱡᱷᱤ ᱜᱮ ᱵᱟᱭ ᱵᱟᱲᱟᱭ ᱛᱟᱵᱚᱣᱟ"? ᱱᱚᱣᱟ ᱨᱚᱲ ᱯᱮ ᱮᱦᱚᱵ ᱟᱠᱟᱫᱟ, ᱢᱟᱹᱡᱷᱤ ᱜᱮ ᱵᱟᱭ ᱵᱟᱲᱟᱭ ᱛᱟᱵᱚᱱ, ᱢᱟᱹᱡᱷᱤ ᱯᱟᱞᱴᱟᱣ ᱮᱱᱟ᱾ ᱟᱵᱚ ᱫᱚ ᱡᱚᱛᱚ ᱵᱚ ᱵᱟᱲᱟᱭ ᱠᱷᱟᱱ, ᱢᱟᱹᱡᱷᱤ ᱫᱚ ᱡᱚᱛᱚ ᱠᱷᱚᱱ ᱵᱮᱥᱤ ᱯᱚᱱᱰᱤᱛ ᱛᱟᱵᱚᱣᱟᱭ᱾ ᱟᱵᱚ ᱢᱮᱱᱟᱜ ᱵᱚᱫᱚ, ᱩᱱᱤ ᱫᱚ ᱟᱵᱚᱭᱤᱡ ᱠᱟᱱ ᱜᱮᱫᱚᱭ᱾ ᱟᱫᱚ ᱚᱱᱟ ᱦᱚᱸ ᱵᱚᱱ ᱟᱫ ᱮᱫᱟ᱾ ᱢᱟᱹᱡᱷᱤ ᱵᱚ ᱟᱫᱮ ᱠᱟᱱ ᱠᱷᱟᱱ, ᱢᱟᱹᱡᱷᱤ ᱵᱟᱵᱚ ᱟᱯᱱᱟᱨᱮ ᱠᱟᱱ ᱠᱷᱟᱱ, ᱢᱟᱹᱡᱷᱤ ᱵᱟᱹᱜᱤ ᱵᱚ ᱢᱚᱱᱮᱭᱮᱫᱟ᱾ ᱮᱴᱟᱜ ᱮᱴᱟᱜ ᱟᱹᱛᱩ ᱨᱮ ᱢᱤᱫ ᱵᱟᱨ ᱡᱟᱭᱜᱟ ᱨᱮ ᱚᱠᱟ ᱵᱚᱝᱥᱚ ᱠᱷᱚᱱ ᱢᱟᱹᱡᱷᱤᱜ ᱠᱟᱱᱟ ᱠᱚ, ᱚᱱᱟ ᱠᱚᱨᱮ ᱚᱱᱠᱟᱱ ᱜᱤᱫᱽᱨᱟᱹ ᱵᱟᱹᱱᱩᱜ ᱠᱚᱣᱟ, ᱮᱴᱟᱜ ᱠᱷᱚᱱ ᱦᱚᱸᱠᱚ ᱦᱟᱛᱟᱣᱮᱫ ᱠᱚᱣᱟ᱾ ᱵᱟᱝ ᱜᱟᱱᱚᱜᱼᱟ ᱭᱟ, ᱩᱱᱠᱩ ᱫᱚ ᱪᱮᱫ ᱦᱚᱸ ᱵᱟᱠᱚ ᱵᱟᱲᱟᱭᱟ᱾ ᱟᱵᱚᱣᱟᱜ ᱡᱮ ᱢᱤᱫᱴᱮᱱ ᱠᱟᱹᱢᱤ ᱢᱮᱱᱟᱜᱼᱟ ᱡᱷᱚᱛᱚ ᱠᱚᱛᱮ, ᱚᱱᱟ ᱡᱷᱚᱛᱚ ᱠᱚᱛᱮ ᱩᱱᱤ ᱫᱚ ᱢᱟᱹᱞᱤᱠ ᱠᱟᱱ ᱛᱟᱵᱚᱣᱟᱭ᱾ ᱚᱱᱟ ᱫᱚ ᱡᱩᱫᱤ ᱟᱯᱮᱧ ᱵᱩᱡᱷᱟᱹᱣ ᱯᱮᱭᱟ, ᱢᱤᱫᱴᱮᱱ ᱚᱲᱟᱜ ᱨᱮ ᱢᱚᱬᱮ ᱜᱚᱴᱟᱝ ᱠᱚᱲᱟ ᱛᱟᱭ ᱢᱤᱫᱴᱮᱱ ᱵᱟᱵᱟᱭ, ᱢᱚᱬᱮ ᱜᱚᱴᱟᱝ ᱠᱚᱲᱟ ᱜᱮ ᱚᱞᱚᱜ ᱥᱮᱬᱟ ᱦᱚᱪᱚ ᱟᱠᱟᱫ ᱯᱮᱭᱟ᱾ ᱢᱤᱫᱴᱮᱱ ᱫᱚ ᱤᱧᱡᱤᱱᱤᱭᱟᱨ ᱠᱟᱱᱟᱭ, ᱢᱤᱫᱴᱮᱱ ᱫᱚ ᱰᱟᱠᱛᱟᱨ ᱠᱟᱱᱟᱭ, ᱢᱤᱫᱴᱮᱱ ᱫᱚ ᱪᱮᱫ ᱠᱟᱱ ᱪᱚ, ᱚᱱᱠᱟ ᱡᱷᱚᱛᱚ᱾ ᱢᱤᱫᱴᱮᱱ ᱤᱞᱮᱠᱥᱚᱱ ᱦᱮᱡ ᱮᱱᱟ, ᱤᱞᱮᱠᱥᱚᱱ ᱨᱮ ᱪᱮᱫ ᱠᱚᱪᱚ ᱠᱚ ᱨᱚᱲ ᱠᱟᱱᱟ᱾ ᱩᱱᱤ ᱢᱟᱹᱡᱷᱤ ᱵᱟᱵᱟᱭ ᱫᱩᱲᱩᱵ ᱟᱠᱟᱱᱟ᱾ ᱜᱤᱫᱽᱨᱟᱹ ᱵᱟᱠᱚ ᱞᱟᱹᱭᱟ, "ᱢᱟᱹᱡᱷᱤ ᱵᱟᱵᱟ, ᱮ ᱵᱟ, ᱟᱢᱜᱮ ᱞᱟᱹᱭ ᱛᱟᱵᱚᱱ ᱢᱮ, ᱱᱚᱣᱟ ᱫᱚ ᱟᱞᱮ ᱫᱚ ᱵᱟᱞᱮ ᱵᱟᱲᱟᱭᱟ᱾" ᱚᱱᱟ ᱵᱷᱤᱛᱨᱤ ᱨᱮ ᱢᱚᱬᱮ ᱜᱚᱴᱟᱝ ᱚᱠᱚᱭ ᱵᱷᱤᱛᱨᱤ ᱨᱮ ᱢᱟᱹᱡᱷᱤ ᱵᱟᱵᱟ ᱜᱮ ᱞᱟᱹᱭᱟ, "ᱮ ᱵᱮᱴᱟ, ᱟᱢ ᱫᱚᱢ ᱵᱟᱲᱟᱭᱟ, ᱢᱟ ᱞᱟᱹᱭ ᱟᱠᱚ ᱢᱮᱥᱮ᱾" ᱪᱟᱵᱟᱭᱮᱱᱟ᱾ ᱛᱮᱦᱮᱧ ᱚᱱᱟ ᱨᱚᱲ ᱦᱚᱸᱯᱮ ᱟᱫ ᱟᱠᱟᱫᱟ᱾ ᱚᱱᱟ ᱛᱮᱯᱮ ᱞᱟᱹᱭᱫᱟ, ᱱᱩᱭ ᱢᱟᱹᱡᱷᱤ ᱵᱟᱝ ᱯᱟᱞᱴᱟᱣ ᱮᱱᱟ᱾ ᱟᱵᱚ ᱵᱷᱟᱜᱮ ᱢᱮᱱᱟᱜ ᱠᱚ ᱠᱷᱟᱱ ᱢᱟᱹᱡᱷᱤ ᱯᱟᱞᱴᱟᱣ ᱨᱮᱭᱟᱜ ᱞᱟᱹᱠᱛᱤ ᱵᱟᱹᱱᱩᱜᱼᱟ᱾ ᱱᱚᱣᱟ ᱜᱮᱛᱚ ᱥᱚᱝᱥᱟᱨ ᱛᱟᱢ᱾ ᱚᱱᱟ ᱫᱚ ᱟᱹᱛᱩ ᱨᱮᱭᱟᱜ ᱠᱟᱛᱷᱟ ᱵᱚ ᱞᱟᱹᱭᱫᱟ᱾ ᱟᱹᱛᱩ ᱨᱮᱭᱟᱜ ᱵᱟᱯᱞᱟ ᱢᱮᱱᱟᱜᱼᱟ, ᱜᱚᱡ ᱜᱩᱨ ᱡᱷᱚᱛᱚ ᱠᱟᱹᱢᱤ ᱢᱮᱱᱟᱜᱼᱟ, ᱵᱤᱪᱟᱹᱨ ᱢᱮᱱᱟᱜᱼᱟ᱾ ᱟᱹᱛᱩ ᱨᱮᱭᱟᱜ ᱵᱤᱪᱟᱹᱨ ᱢᱮᱱᱟᱜᱼᱟ᱾ ᱡᱟᱦᱟᱱᱟᱜ ᱜᱮ ᱡᱟᱦᱟᱸ ᱠᱤᱱ ᱠᱷᱟᱹᱯᱟᱹᱨᱤᱭᱮᱱᱟ, ᱚᱠᱚᱭᱮ ᱫᱟᱞ ᱦᱚᱪᱚᱭᱮᱱᱟ, ᱩᱱᱤ ᱨᱟᱜᱟᱭ ᱢᱟᱹᱡᱷᱤ ᱵᱟᱵᱟ ᱴᱷᱮᱱ, "ᱢᱟᱹᱡᱷᱤ ᱵᱟᱵᱟ, ᱩᱱᱤ ᱫᱟᱞ ᱠᱤᱫᱤᱧᱟᱭ᱾" ᱫᱟ, "ᱴᱷᱤᱠ ᱜᱮᱭᱟ ᱵᱟᱵᱟ, ᱛᱟᱦᱞᱮᱧ ᱵᱤᱪᱟᱹᱨᱟ ᱚᱱᱟ ᱫᱚ᱾" ᱢᱟᱹᱡᱷᱤ ᱵᱟᱵᱟ ᱪᱮᱫ ᱮ ᱪᱤᱠᱟᱹᱭᱟ? ᱜᱚᱰᱮᱛ ᱮ ᱢᱮᱛᱟᱭᱟ, "ᱡᱚᱛᱚ ᱦᱚᱲ ᱦᱚᱦᱚ ᱟᱠᱚ ᱢᱮ᱾ ᱟᱨ ᱱᱩᱭ ᱚᱠᱚᱭ ᱫᱟᱫᱟᱞᱤᱡ, ᱩᱱᱤ ᱦᱚᱸ ᱦᱚᱦᱚᱣᱟᱭ ᱢᱮ᱾ ᱫᱟᱫᱟᱞᱤᱡ ᱫᱚ ᱵᱟᱭ ᱞᱟᱹᱭᱟ, ᱩᱱᱤ ᱦᱚᱸ ᱦᱚᱦᱚᱣᱟᱭ ᱢᱮ᱾" ᱡᱚᱛᱚ ᱠᱚ ᱦᱮᱡ ᱮᱱᱟ᱾ ᱢᱟᱹᱡᱷᱤ ᱵᱟᱵᱟ ᱦᱮᱡ ᱠᱟᱛᱮ ᱡᱚᱛᱚ ᱠᱚ ᱠᱩᱞᱤᱭᱟ, "ᱦᱮᱸ ᱢᱟᱹᱡᱷᱤ ᱵᱟᱵᱟ, ᱦᱚᱦᱚᱣᱟᱫ ᱞᱮᱫᱚ, ᱪᱮᱫᱟᱜ ᱮᱢ ᱦᱚᱦᱚᱣᱟᱫ ᱞᱮᱭᱟ?" "ᱟᱯᱮ ᱵᱟᱵᱟ ᱛᱟᱹᱠᱤᱱ ᱱᱤᱠᱤᱱ ᱠᱤᱱ ᱠᱷᱟᱹᱯᱟᱹᱨᱤ ᱠᱟᱱᱟ᱾" ᱟᱫᱚ ᱠᱩᱞᱤᱭᱮᱭᱟ, "ᱵᱮᱴᱟ, ᱟᱢᱮᱢ ᱠᱷᱟᱹᱯᱟᱹᱨᱤ ᱠᱟᱱ ᱫᱚ, ᱟᱢᱮᱢ ᱫᱟᱞ ᱦᱚᱪᱚ ᱟᱠᱟᱱ ᱫᱚ, ᱢᱟ ᱞᱟᱹᱭ ᱢᱮ, ᱪᱮᱫ ᱪᱮᱠᱟᱭ ᱫᱟᱞ ᱟᱠᱟᱫ ᱢᱮᱭᱟ, ᱪᱤᱠᱟᱹ ᱟᱠᱟᱱᱟ?" ᱩᱱᱤ ᱞᱟᱹᱭᱟᱭ, ᱟᱨ ᱩᱱᱤ ᱜᱮ ᱞᱟᱹᱭᱟᱭ, ᱦᱟᱹᱱᱤ ᱫᱟᱫᱟᱞᱤᱡ ᱦᱚᱸᱭ ᱧᱩᱢᱮᱭᱟ᱾ ᱢᱟᱹᱡᱷᱤ ᱵᱟᱵᱟ ᱩᱱᱤᱭᱟᱜ ᱛᱟᱭᱱᱚᱢ ᱩᱱᱤ ᱠᱩᱞᱤᱭᱮᱭᱟᱭ, "ᱮ ᱵᱮᱴᱟ, ᱚᱱᱠᱟ ᱫᱟᱞᱮ ᱞᱟᱹᱭᱮᱫ ᱫᱚ, ᱟᱢ ᱪᱮᱫ ᱠᱚᱢ ᱫᱟᱞ ᱟᱠᱟᱫᱮᱭᱟ, ᱢᱟᱥᱮ ᱞᱟᱹᱭ ᱢᱮ?" ᱩᱱᱤ ᱞᱟᱹᱭ ᱠᱟᱛᱮ ᱢᱟᱹᱡᱷᱤ ᱵᱟᱵᱟ ᱟᱡ ᱨᱮᱱ ᱦᱚᱯᱚᱱ ᱠᱚ ᱢᱮᱛᱟ ᱠᱟᱱᱟ, "ᱱᱚᱜᱼᱚᱭ ᱵᱟᱵᱟ, ᱵᱟᱱᱟ ᱦᱚᱲᱟᱜ ᱫᱩᱠ ᱯᱮ ᱟᱸᱡᱚᱢ ᱠᱮᱫᱟ, ᱢᱟ ᱵᱮᱴᱟ ᱟᱫᱚ ᱞᱟᱹᱭ ᱯᱮ᱾" ᱟᱡ ᱫᱚ ᱵᱟᱭ ᱞᱟᱹᱭᱟ, ᱛᱮᱦᱮᱧ ᱫᱚ ᱵᱟᱹᱧ ᱧᱟᱧᱟᱢ ᱠᱟᱱᱟ᱾ "ᱢᱟᱹᱡᱷᱤ, ᱟᱢ ᱪᱮᱫ ᱦᱚᱸ ᱵᱟᱢ ᱨᱚᱲ ᱠᱟᱱ ᱫᱚ?" ᱢᱟᱹᱡᱷᱤ ᱫᱚᱭ ᱨᱚᱲᱟ᱾ ᱡᱚᱠᱷᱚᱱ ᱠᱚ ᱜᱚᱴᱟ ᱠᱮᱫᱟ, ᱟᱯᱮ ᱯᱮ ᱞᱟᱹᱭ ᱠᱮᱫᱟ, ᱱᱩᱭ ᱠᱟᱱᱟᱭ, ᱱᱩᱭ ᱫᱚ ᱥᱟᱹᱨᱤ ᱜᱮ ᱠᱟᱛᱮ ᱮᱲᱮ ᱠᱟᱛᱷᱟᱭ ᱞᱟᱹᱭ ᱠᱟᱫᱟ, ᱜᱚᱡ ᱟᱠᱟᱱᱟᱭ᱾ ᱢᱟᱹᱡᱷᱤ ᱵᱟᱵᱟ ᱤᱱᱟᱹ ᱠᱟᱛᱷᱟᱭ ᱞᱟᱹᱭᱟ, "ᱵᱟᱵᱟ, ᱱᱚᱜᱼᱚᱭ ᱟᱸᱡᱚᱢ ᱠᱮᱫ ᱛᱟᱯᱮᱭᱟ, ᱮ ᱵᱮᱴᱟ, ᱱᱚᱜᱼᱚᱭ ᱟᱹᱵᱤᱱ ᱵᱤᱱ ᱠᱷᱟᱹᱯᱟᱹᱨᱤ ᱠᱟᱱ ᱫᱚ, ᱟᱢ ᱫᱚ ᱯᱩᱨᱟᱹ ᱮᱲᱮᱢ ᱞᱟᱹᱭ ᱠᱟᱫᱟ᱾ ᱩᱱᱤᱭᱟᱜ ᱠᱟᱹᱢᱤ ᱫᱚ ᱱᱚᱝᱠᱟ ᱜᱮ᱾" ᱤᱱᱟᱹ ᱛᱟᱭᱱᱚᱢ ᱚᱱᱟ ᱠᱟᱹᱢᱤ ᱠᱷᱚᱱ ᱜᱮ ᱱᱚᱜᱼᱚᱭ ᱱᱮᱛᱟᱨ ᱯᱤᱲ ᱯᱟᱨᱜᱟᱱᱟ ᱠᱚ ᱦᱤᱡᱩᱜ ᱛᱟᱯᱮᱭᱟ, ᱢᱩᱞᱩᱠ ᱯᱟᱨᱜᱟᱱᱟ ᱠᱚ ᱦᱤᱡᱩᱜᱼᱟ᱾ ᱯᱤᱲ ᱯᱟᱨᱜᱟᱱᱟ ᱠᱷᱟᱱ ᱟᱡ ᱨᱮᱱ ᱛᱤᱱᱟᱹᱜ ᱯᱤᱲ ᱨᱮ ᱢᱟᱹᱡᱷᱤ ᱢᱮᱱᱟᱜ ᱠᱚᱣᱟ, ᱩᱱᱠᱩ ᱜᱮ ᱨᱚᱲ ᱛᱟᱠᱚᱣᱟ᱾ ᱟᱡ ᱫᱚ ᱵᱟᱭ ᱨᱚᱲᱟ᱾ ᱛᱮᱦᱮᱧ ᱱᱚᱝᱠᱟ ᱯᱮ ᱠᱟᱹᱢᱤ ᱠᱮᱫᱟ, ᱯᱟᱪᱷᱮ ᱱᱚᱝᱠᱟ ᱯᱮ ᱢᱤᱫ ᱫᱤᱱ ᱫᱚ ᱢᱟᱹᱡᱷᱤ ᱠᱚᱫᱚ ᱵᱟᱞᱮ ᱨᱚᱲ ᱦᱚᱪᱚ ᱯᱮᱭᱟ, ᱟᱞᱮ ᱫᱚ ᱯᱟᱨᱜᱟᱱᱟ ᱠᱟᱱᱟ, ᱛᱷᱤᱨ ᱠᱚᱜ ᱢᱮ ᱵᱟᱹᱵᱩ, ᱟᱞᱮ ᱞᱮ ᱞᱟᱹᱭᱟ᱾ ᱵᱟᱝ ᱜᱟᱱᱚᱜ ᱠᱟᱱ ᱛᱟᱵᱚᱣᱟ, ᱟᱞᱚ ᱠᱚ ᱚᱱᱠᱟ ᱦᱚᱪᱚᱭᱟ᱾ ᱟᱹᱨᱤ ᱢᱮᱱᱟᱜ ᱛᱟᱵᱚᱣᱟ, ᱚᱱᱟ ᱟᱹᱨᱤ ᱛᱮᱜᱮ ᱛᱟᱲᱟᱢ ᱯᱮ, ᱚᱠᱟ ᱨᱮᱦᱚᱸ ᱵᱟᱝ ᱵᱟᱹᱲᱤᱡᱚᱜᱼᱟ᱾ ᱟᱨ ᱢᱟᱹᱡᱷᱤ ᱠᱚ ᱛᱮᱦᱮᱧ ᱫᱷᱟᱹᱨᱤᱡ ᱟᱛᱳ ᱨᱮ ᱛᱤᱱᱟᱹᱜ ᱢᱮᱱᱟᱜ ᱠᱚᱣᱟ, ᱩᱱᱠᱩ ᱠᱚᱭᱚᱜ ᱠᱚᱯᱮ, ᱧᱮᱞ ᱠᱚᱯᱮ, ᱟᱡ ᱨᱮᱱ ᱦᱚᱯᱚᱱ ᱠᱚ ᱟᱛᱮ ᱪᱮᱫ ᱞᱮᱠᱟ ᱢᱮᱱᱟᱭᱟ᱾ ᱚᱱᱠᱟ ᱡᱩᱫᱤ ᱜᱚᱴᱟ ᱵᱚ ᱛᱟᱦᱮᱸ ᱫᱟᱲᱮᱭᱟᱜᱼᱟ, ᱫᱷᱟᱹᱨᱛᱤ ᱨᱮ ᱪᱤᱞᱤ ᱦᱚᱲ ᱦᱚᱸ ᱟᱵᱚ ᱪᱮᱛᱟᱱ ᱨᱮ ᱵᱟᱠᱚ ᱨᱚᱲ ᱫᱟᱲᱮᱭᱟᱜᱼᱟ᱾ ᱟᱨ ᱚᱱᱟ ᱜᱮᱵᱚ ᱧᱮᱧᱟᱢ ᱠᱟᱱᱟ᱾ ᱡᱟᱦᱟᱸ ᱨᱮᱜᱮ ᱡᱟᱦᱟᱱᱟᱜ ᱛᱟᱦᱮᱱ ᱛᱟᱵᱚ ᱜᱮ, ᱦᱚᱭᱛᱳ ᱠᱟᱹᱢᱤ ᱠᱟᱹᱢᱤ ᱨᱮ ᱵᱷᱩᱞ ᱦᱩᱭ ᱜᱚᱫᱚᱜ ᱜᱮᱭᱟ, ᱚᱱᱟ ᱫᱚ ᱥᱟᱹᱨᱤᱭᱟᱜ ᱚᱱᱟ ᱫᱚ᱾ ᱤᱱᱟᱹ ᱛᱟᱭᱱᱚᱢ ᱟᱫᱚ ᱪᱮᱫ ᱢᱮᱱᱟᱜ ᱛᱟᱵᱚᱣᱟ? ᱵᱤᱪᱟᱹᱨ ᱟᱪᱟᱨ ᱠᱷᱚᱱ ᱮᱱᱮᱡ ᱥᱮᱨᱮᱧ ᱨᱮ ᱢᱮᱱᱟᱜᱼᱟ᱾ ᱮᱱᱮᱡ ᱥᱮᱨᱮᱧ ᱦᱚᱸ ᱱᱚᱰᱮ ᱜᱮᱠᱚ ᱞᱟᱹᱭᱟᱹᱧ ᱠᱟᱱᱟ, ᱪᱮᱫ ᱪᱚᱠᱚ ᱢᱮᱛᱟᱫᱤᱧ, ᱵᱟᱯᱞᱟ ᱡᱚᱠᱷᱚᱱ ᱪᱮᱫ ᱪᱚ ᱥᱟᱰᱮᱭᱟ, ᱚᱱᱟ ᱦᱚᱸ ᱪᱟᱞᱟᱜ ᱠᱟᱱᱟ, ᱢᱤᱫ ᱫᱷᱟᱣ ᱫᱚ ᱴᱟᱢᱟᱠ ᱛᱩᱢᱫᱟᱜ ᱦᱚᱸ ᱥᱟᱰᱮ ᱠᱟᱱᱟ᱾ ᱚᱸᱰᱮ ᱠᱩᱞᱤ ᱦᱩᱭᱩᱜ ᱠᱟᱱᱟ, ᱞᱟᱹᱭ ᱦᱚᱪᱚ ᱦᱩᱭᱩᱜ ᱠᱟᱱᱟ, ᱚᱠᱚᱭ ᱮ ᱞᱟᱹᱭᱟ ᱵᱟᱯᱞᱟ ᱨᱮᱭᱟᱜ ᱡᱮ ᱴᱟᱢᱟᱠ ᱛᱩᱢᱫᱟᱜ ᱠᱟᱹᱢᱤ ᱠᱚᱫᱚ? ᱢᱟᱹᱡᱷᱤ ᱵᱟᱵᱟ ᱫᱚ ᱟᱡ ᱨᱮᱱ ᱦᱚᱯᱚᱱ ᱢᱮᱱᱟᱭᱟ, ᱢᱟᱹᱡᱷᱤ ᱵᱟᱵᱟᱭ ᱫᱚ ᱚᱱᱟ ᱠᱚ ᱠᱟᱹᱢᱤ ᱞᱟᱹᱜᱤᱫ, ᱠᱚᱲᱟ ᱜᱤᱫᱽᱨᱟᱹ ᱠᱚ ᱧᱮᱞ ᱞᱟᱹᱜᱤᱫ ᱢᱮᱱᱟᱭ ᱛᱟᱭᱟ, ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ ᱧᱮᱞ ᱞᱟᱹᱜᱤᱫ᱾ ᱩᱱᱤ ᱢᱮᱛᱟᱭᱟ, "ᱮ ᱵᱟᱹᱵᱩ, ᱛᱟᱦᱞᱮ ᱟᱨ ᱱᱚᱣᱟ ᱠᱚ ᱛᱮᱭᱟᱨ ᱯᱮ, ᱵᱟᱹᱵᱩ ᱛᱟᱠᱚ ᱦᱚᱦᱚ ᱟᱠᱚ ᱯᱮ, ᱱᱚᱰᱮ ᱢᱟ ᱮᱱᱮᱡ ᱥᱮᱨᱮᱧ ᱢᱮᱱᱟᱜᱼᱟ᱾" ᱩᱱᱤ ᱵᱟᱭ ᱵᱟᱰᱟᱭ ᱠᱷᱟᱱ ᱚᱠᱚᱭᱮ ᱵᱟᱰᱟᱭᱟ, ᱩᱱᱤ ᱦᱚᱦᱚ ᱠᱟᱛᱮ ᱞᱟᱹᱭᱟ, "ᱥᱤᱠᱷᱟᱹᱣ ᱠᱚᱛᱤᱧ ᱢᱮ ᱢᱟᱹᱡᱷᱤ ᱠᱚ, ᱢᱟᱹᱡᱷᱤ ᱦᱚᱯᱚᱱ ᱠᱚ᱾" ᱛᱮᱦᱮᱧ ᱫᱚ ᱢᱟᱹᱡᱷᱤ ᱦᱚᱯᱚᱱ ᱠᱚ ᱥᱤᱠᱷᱟᱹᱣ ᱫᱚ ᱚᱠᱚᱭ ᱦᱚᱸ ᱵᱟᱠᱚ ᱪᱟᱞᱟᱜ ᱠᱟᱱᱟ, ᱪᱮᱫ ᱦᱚᱸ ᱵᱟᱠᱚ ᱫᱚᱨᱠᱟᱨᱟᱜ ᱠᱟᱱᱟ᱾ ᱮᱱᱮᱡ ᱦᱚᱸ ᱚᱱᱠᱟ ᱜᱮ᱾ ᱟᱫᱚ ᱡᱷᱚᱛᱚ ᱡᱩᱫᱤ ᱵᱚ ᱵᱟᱹᱜᱤ ᱟᱠᱚᱣᱟ, ᱟᱵᱚᱨᱮᱱ ᱜᱤᱫᱽᱨᱟᱹ ᱟᱵᱚ ᱞᱮᱠᱟ ᱠᱟᱛᱮ ᱥᱤᱠᱷᱟᱹᱣ ᱯᱟᱲᱦᱟᱣ ᱨᱮᱭᱟᱜ, ᱟᱨ ᱚᱱᱟ ᱞᱟᱹᱜᱤᱫ ᱦᱚᱲ ᱢᱮᱱᱟᱜ ᱠᱚᱫᱚ, ᱟᱛᱳ ᱨᱮ ᱫᱚᱦᱚ ᱟᱠᱟᱫ ᱠᱚᱫᱚ, ᱛᱮᱦᱮᱧ ᱚᱱᱟ ᱟᱹᱜᱩᱭ ᱯᱮ᱾ ᱚᱠᱚᱭ ᱦᱚᱸ ᱟᱵᱚ ᱛᱮᱫᱚ ᱚᱵᱷᱟᱵ ᱫᱚ ᱪᱮᱫ ᱦᱚᱸ ᱵᱟᱝ ᱦᱩᱭᱩᱜ ᱛᱟᱵᱚᱣᱟ᱾ ᱠᱷᱟᱹᱞᱤ ᱱᱤᱛᱚᱜ ᱫᱚ ᱥᱮᱥ ᱨᱮᱫᱚ ᱵᱚ ᱟᱹᱜᱩᱭ ᱞᱮᱜᱮ ᱵᱚᱸᱜᱟ ᱵᱩᱨᱩ ᱨᱮᱭᱟᱜ, ᱵᱚᱸᱜᱟ ᱵᱩᱨᱩ ᱨᱮᱭᱟᱜ ᱦᱚᱸ ᱚᱱᱠᱟ ᱜᱮ᱾ ᱵᱚᱸᱜᱟ ᱵᱩᱨᱩ ᱨᱮᱭᱟᱜ ᱟᱹᱛᱩ ᱥᱩᱫᱷᱟᱹ ᱦᱚᱲ ᱜᱮ, ᱢᱮᱱᱠᱷᱟᱱ ᱚᱠᱚᱭ ᱫᱚ ᱵᱚᱸᱜᱟᱭᱮᱫ ᱛᱟᱵᱚᱣᱟ? ᱱᱟᱭᱠᱮ ᱵᱚᱸᱜᱟᱭᱮᱫᱟ᱾ ᱱᱟᱭᱠᱮ ᱵᱚᱸᱜᱟᱭᱮᱫ ᱠᱷᱟᱱᱮ, ᱡᱚᱠᱷᱚᱱ ᱱᱟᱭᱠᱮ ᱵᱟᱭ ᱵᱟᱲᱟᱭᱟ ᱪᱮᱫ ᱞᱮᱠᱟ ᱠᱟᱛᱮ ᱵᱚᱸᱜᱟ ᱵᱟᱠᱷᱮᱲ ᱦᱩᱭᱩᱜᱼᱟ, ᱱᱟᱭᱠᱮ ᱵᱟᱵᱟ ᱜᱮ ᱞᱟᱹᱭᱟᱭ, "ᱫᱮ ᱢᱟᱨᱟᱝᱵᱟ ᱛᱟᱠᱚ ᱦᱤᱡᱩᱜ ᱯᱮᱥᱮ, ᱡᱚᱛᱚ ᱠᱚ ᱦᱤᱡᱩᱜ ᱠᱟᱱᱟ, ᱟᱵᱚ ᱜᱮᱵᱚ ᱵᱟᱠᱷᱮᱲ ᱮᱫᱟ᱾" ᱚᱠᱟ ᱫᱩᱱᱤᱭᱟᱹ ᱨᱮ ᱢᱮᱱᱟᱜᱼᱟ, ᱱᱟᱭᱠᱮ ᱵᱟᱫ ᱛᱮ ᱮᱴᱟᱜ ᱦᱚᱲ ᱠᱚ ᱵᱟᱠᱷᱮᱲ ᱮᱫᱟ? ᱛᱮᱦᱮᱧ ᱩᱱᱠᱩ ᱡᱚᱛᱚ ᱵᱟᱝᱜᱟᱞᱤ ᱠᱚᱠᱚ ᱧᱮᱞ ᱠᱚᱣᱟ, ᱚᱠᱟᱨᱮ ᱵᱟᱠᱷᱮᱲ ᱮᱫᱟᱭ ᱚᱠᱚᱭ, ᱩᱱᱤ ᱪᱷᱟᱲᱟ ᱪᱤᱞᱤ ᱦᱚᱸ ᱵᱟᱝ᱾ ᱪᱤᱞᱤ ᱠᱚ ᱢᱮᱛᱟ ᱠᱚᱣᱟ ᱵᱟᱹᱧ ᱵᱟᱲᱟᱭᱟ ᱵᱟᱵᱟ᱾ ᱟᱨ ᱵᱟᱹᱠᱤ ᱫᱚ ᱦᱮᱡ ᱠᱟᱛᱮ ᱟᱢ ᱦᱚᱸ ᱰᱟᱸᱰᱟᱧ ᱫᱚᱦᱚ ᱠᱮᱫ ᱛᱟᱢᱟ, ᱱᱮ ᱵᱮᱴᱟ ᱤᱧᱟᱹᱜ ᱦᱚᱸ ᱵᱚᱸᱜᱟ ᱠᱟᱹᱛᱤᱧ ᱢᱮ, ᱦᱟᱹᱱᱤ ᱜᱮ ᱵᱟᱠᱷᱮᱲ ᱮᱫᱟᱭ᱾ ᱟᱨ ᱟᱵᱚᱨᱮᱱ ᱫᱚ ᱩᱱᱠᱩ ᱡᱷᱚᱛᱚ ᱠᱚ ᱫᱩᱲᱩᱵ ᱮᱱᱟ, ᱢᱟ ᱵᱟᱵᱟ ᱟᱹᱛᱤᱧᱮᱢ ᱥᱮ, ᱩᱱᱤ ᱟᱹᱛᱤᱧ ᱠᱟᱱ ᱠᱷᱟᱱ ᱩᱱᱠᱩ ᱠᱚ ᱵᱟᱠᱷᱮᱲ ᱮᱫᱟ᱾ ᱡᱷᱚᱛᱚ ᱠᱟᱹᱢᱤ ᱨᱮᱜᱮ ᱱᱩᱠᱩ ᱠᱚ ᱥᱚᱦᱚᱫ ᱟᱠᱟᱱᱟ᱾ ᱤᱱᱟᱹ ᱛᱟᱭᱱᱚᱢ ᱟᱫᱚ ᱪᱮᱫ ᱢᱮᱱᱟᱜ ᱛᱟᱵᱚᱱ? ᱚᱞᱚᱜ ᱯᱟᱲᱦᱟᱣ ᱱᱤᱛᱚᱜ ᱫᱚ ᱦᱮᱡ ᱟᱠᱟᱱᱟ᱾ ᱚᱞᱚᱜ ᱯᱟᱲᱦᱟᱣ ᱠᱟᱹᱢᱤ ᱫᱚ ᱟᱯᱟᱱ ᱛᱮ ᱡᱚᱠᱷᱚᱱ ᱵᱚ ᱮᱦᱚᱵ ᱞᱮᱠᱷᱟᱱ, ᱤᱧᱟᱹᱜ ᱯᱟᱹᱛᱭᱟᱹᱣ ᱢᱮᱱᱟᱜ ᱟᱱᱟᱝ ᱢᱤᱫ ᱫᱤᱱ ᱫᱚ ᱦᱤᱡᱩᱜᱼᱟ᱾ ᱛᱚᱵᱮ ᱟᱹᱰᱤ ᱡᱟᱭᱜᱟ ᱨᱮ ᱱᱩᱱᱟᱹᱜ ᱫᱷᱟᱹᱨᱤᱡ ᱵᱟᱝ ᱦᱮᱡ ᱟᱠᱟᱱᱟ ᱱᱚᱣᱟ ᱦᱚᱛᱮᱡ ᱛᱮᱜᱮ ᱡᱮ ᱱᱚᱣᱟ ᱛᱮ ᱚᱞᱚᱜ ᱯᱟᱲᱦᱟᱜ ᱤᱧ ᱥᱮᱬᱟ ᱞᱮᱠᱷᱟᱱ ᱪᱟᱹᱠᱨᱤ ᱧᱟᱢ ᱛᱤᱧ ᱪᱚ ᱵᱟᱝ ᱪᱚ, ᱵᱟᱹᱧ ᱪᱟᱞᱟᱣ ᱦᱚᱪᱚᱣᱟᱭᱟ ᱚᱸᱰᱮ ᱫᱚ᱾ ᱢᱮᱱᱠᱷᱟᱱ ᱱᱚᱣᱟ ᱦᱚᱸ ᱧᱮᱞ ᱯᱮ, ᱚᱠᱚᱭ ᱚᱱᱠᱟᱭ ᱞᱟᱹᱭ ᱠᱟᱛᱮ ᱪᱟᱞᱟᱣ ᱮᱱᱟᱭ, ᱩᱱᱤ ᱯᱟᱥ ᱟᱠᱟᱫᱟᱭ, ᱢᱮᱴᱨᱤᱠ ᱮ ᱯᱟᱥ ᱠᱮᱫᱟ ᱫᱤᱠᱩ ᱛᱮ, ᱪᱟᱹᱠᱨᱤ ᱫᱚ ᱵᱟᱭ ᱧᱟᱢ ᱟᱠᱟᱫᱟ᱾ ᱱᱩᱭ ᱦᱚᱸ ᱢᱮᱴᱨᱤᱠ ᱮ ᱯᱟᱥ ᱠᱮᱫᱟ ᱥᱟᱱᱛᱟᱲᱤ ᱛᱮ, ᱱᱩᱭ ᱦᱚᱸ ᱪᱟᱹᱠᱨᱤ ᱵᱟᱭ ᱧᱟᱢ ᱟᱠᱟᱫᱟ᱾ ᱚᱠᱟ ᱴᱷᱮᱱ ᱫᱚ ᱵᱟᱹᱲᱤᱡ ᱟᱠᱟᱱᱟ? ᱚᱞᱚᱜ ᱫᱚᱠᱤᱱ ᱥᱮᱬᱟ ᱟᱠᱟᱫ ᱵᱟᱱᱟ ᱦᱚᱲ ᱜᱮ, ᱱᱩᱭ ᱫᱚ ᱟᱵᱚᱣᱟᱜ ᱛᱮ ᱥᱮᱬᱟ ᱟᱠᱟᱫᱟᱭ᱾ ᱟᱵᱚᱣᱟᱜ ᱛᱮ ᱥᱮᱬᱟ ᱞᱮᱠᱷᱟᱱ ᱟᱞᱚᱯᱮ ᱢᱚᱱᱮᱭᱟ ᱩᱱᱤ ᱫᱚ ᱠᱚᱢ ᱜᱮᱭᱟ᱾ ᱩᱱᱤ ᱡᱩᱫᱤ ᱠᱚᱢ ᱜᱮ ᱠᱷᱟᱱᱮ, ᱱᱩᱭ ᱤᱝᱨᱮᱡᱤ ᱥᱮᱬᱟ ᱟᱠᱟᱫ ᱫᱚ, ᱵᱟᱝᱞᱟ ᱛᱮ ᱥᱮᱬᱟ ᱟᱠᱟᱫ ᱫᱚ, ᱱᱩᱭ ᱦᱚᱸ ᱠᱚᱢ ᱜᱮᱭᱟ᱾ ᱪᱮᱫᱟᱜ ᱮ ᱠᱚᱢᱟ? ᱱᱩᱭ ᱢᱟ ᱦᱤᱱᱫᱤ ᱛᱮᱫᱚ ᱵᱟᱭ ᱥᱮᱬᱟ ᱟᱠᱟᱫ ᱫᱚ᱾ ᱟᱨ ᱚᱠᱚᱭ ᱦᱤᱱᱫᱤ ᱛᱮ ᱥᱮᱬᱟ ᱟᱠᱟᱫᱟᱭ, ᱩᱱᱤ ᱦᱚᱸ ᱠᱚᱢ ᱜᱮᱭᱟ᱾ ᱪᱮᱫᱟᱜ? ᱩᱱᱤ ᱫᱚ ᱤᱝᱞᱤᱥ ᱛᱮᱫᱚ ᱵᱟᱭ ᱥᱮᱬᱟ ᱟᱠᱟᱫ ᱫᱚ᱾ ᱚᱱᱟ ᱫᱚ ᱵᱟᱝ ᱠᱟᱱᱟ᱾ ᱚᱞᱚᱜ ᱯᱟᱲᱦᱟᱣ ᱨᱮᱭᱟᱜ ᱟᱹᱨᱤ ᱢᱮᱱᱟᱜᱼᱟ, ᱨᱚᱲ ᱢᱮᱱᱟᱜᱼᱟ᱾ ᱟᱡ ᱫᱚ ᱦᱤᱱᱫᱤ ᱛᱮ ᱨᱚᱲ ᱠᱟᱱᱟᱭ, ᱥᱮ ᱤᱝᱞᱤᱥ ᱛᱮ ᱨᱚᱲ ᱠᱟᱱᱟᱭ, ᱥᱮ ᱵᱟᱝᱞᱟ ᱛᱮ ᱨᱚᱲ ᱠᱟᱱᱟᱭ, ᱟᱢ ᱚᱱᱟᱜᱮ ᱥᱟᱱᱛᱟᱲᱤ ᱛᱮᱢ ᱨᱚᱲ ᱠᱟᱱᱟ᱾ ᱟᱢᱟᱜ ᱫᱟᱢ ᱦᱚᱸ ᱤᱱᱟᱹᱜ ᱜᱮᱭᱟ᱾ ᱢᱤᱫ ᱫᱤᱱ ᱫᱚ ᱛᱮᱭᱟᱨᱚᱜ ᱠᱟᱱᱟ, ᱡᱚᱛᱚ ᱚᱞ ᱤᱱᱰᱤᱭᱟ ᱨᱮ ᱡᱚᱠᱷᱚᱱ ᱯᱚᱨᱤᱠᱠᱷᱟ ᱵᱚ ᱮᱢᱟ, ᱟᱵᱚᱨᱮᱱ ᱜᱤᱫᱽᱨᱟᱹ ᱟᱯᱮ ᱫᱚ ᱪᱮᱫ ᱛᱮ ᱱᱚᱣᱟ ᱛᱮ ᱮᱢ ᱯᱮ, ᱟᱵᱚᱨᱮᱱ ᱜᱤᱫᱽᱨᱟᱹ ᱫᱚ ᱟᱵᱚ ᱜᱮᱵᱚᱱ ᱞᱟᱹᱭᱟ, ᱟᱞᱮ ᱫᱚ ᱱᱚᱣᱟ ᱛᱮᱞᱮ ᱮᱢᱟ᱾ ᱟᱫᱚ ᱦᱟᱹᱱᱠᱩ ᱫᱚ ᱟᱠᱚᱣᱟᱜ ᱛᱮᱠᱚ ᱞᱟᱹᱭᱟ, ᱚᱱᱟ ᱦᱤᱡᱩᱜᱼᱟ᱾ ᱚᱱᱟ ᱞᱟᱹᱜᱤᱫ ᱦᱚᱸ ᱠᱷᱟᱴᱟᱜ ᱦᱩᱭᱩᱜ ᱛᱟᱵᱚᱣᱟ᱾ ᱚᱞᱚᱜ ᱯᱟᱲᱦᱟᱣ ᱞᱟᱹᱜᱤᱫ ᱫᱚ ᱟᱹᱣᱨᱤ ᱵᱚ ᱠᱷᱟᱴᱟᱜᱼᱟ ᱫᱚᱢᱮ ᱫᱚ, ᱚᱱᱟ ᱦᱚᱸ ᱠᱚ ᱦᱤᱡᱩᱜᱼᱟ᱾ ᱢᱤᱫ ᱫᱤᱱ ᱟᱵᱚᱣᱟᱜ ᱛᱮ ᱡᱚᱠᱷᱚᱱ ᱡᱷᱚᱛᱚᱣᱟᱜ ᱵᱚ ᱦᱤᱡᱩᱜ ᱠᱷᱟᱱ, ᱟᱵᱚ ᱪᱮᱛᱟᱱ ᱨᱮ ᱛᱤᱱᱟᱹᱜ ᱜᱟᱱ ᱯᱟᱹᱛᱭᱟᱹᱣ ᱢᱮᱱᱟᱜᱼᱟ, ᱚᱱᱟ ᱯᱟᱹᱛᱭᱟᱹᱣ ᱟᱹᱜᱩ ᱦᱩᱭᱩᱜ ᱛᱟᱵᱚᱣᱟ᱾ ᱟᱨ ᱛᱮᱦᱮᱧ ᱫᱚ ᱟᱯᱮ ᱴᱷᱮᱱ ᱫᱳᱥ ᱫᱚ ᱵᱟᱹᱧ ᱞᱟᱹᱭᱮᱫᱟ, ᱱᱚᱣᱟ ᱦᱚᱛᱮᱡ ᱛᱮᱜᱮ ᱟᱵᱚ ᱫᱚ ᱱᱚᱣᱟ ᱟᱵᱚᱣᱟᱜ ᱠᱟᱱᱟ, ᱱᱚᱣᱟ ᱯᱟᱹᱛᱭᱟᱹᱣ ᱫᱚ ᱵᱟᱹᱱᱩᱜ ᱛᱟᱵᱚᱱᱟ᱾ ᱛᱤᱱᱟᱹᱜ ᱟᱹᱨᱤ ᱠᱚ ᱢᱮᱱᱟᱜᱼᱟ ᱵᱷᱟᱨᱚᱛ ᱫᱤᱥᱚᱢ ᱨᱮ, ᱡᱚᱛᱚ ᱟᱵᱚᱣᱟᱜ ᱟᱹᱨᱤ ᱠᱟᱱᱟ᱾ ᱟᱵᱚᱨᱮᱱ ᱦᱟᱯᱲᱟᱢ ᱠᱚᱠᱚ ᱛᱮᱭᱟᱨ ᱟᱠᱟᱫᱟ᱾ ᱛᱮᱦᱮᱧ ᱫᱚ ᱚᱱᱟ ᱫᱚ ᱩᱱᱠᱩ ᱫᱤᱠᱩ ᱴᱷᱮᱱ ᱫᱚ ᱚᱱᱟ ᱠᱟᱛᱷᱟ ᱫᱚ ᱵᱟᱵᱚ ᱟᱸᱡᱚᱢᱮᱫ ᱫᱚ᱾ ᱫᱤᱠᱩ ᱠᱚ ᱞᱟᱹᱭᱫᱟ, "ᱛᱳᱢᱨᱟ ᱛᱚ ᱠᱤᱪᱷᱩᱭ ᱡᱟᱱᱚ ᱱᱟ᱾" ᱟᱫᱚ ᱵᱚᱱ ᱟᱸᱡᱚᱢ ᱠᱟᱱᱟ᱾ ᱧᱮᱞ ᱟᱯᱮ, ᱵᱟᱹᱭ ᱵᱟᱹᱭ ᱛᱮᱫᱚ ᱵᱟᱝ, ᱟᱹᱰᱤ ᱫᱤᱱ ᱜᱮ ᱦᱮᱡ ᱜᱚᱫ ᱟᱠᱟᱱᱟ᱾ ᱱᱤᱛᱚᱜ ᱫᱚ ᱟᱵᱚᱨᱮᱱ ᱱᱩᱠᱩ ᱯᱟᱨᱜᱟᱱᱟ ᱠᱚ ᱴᱷᱮᱱ ᱡᱟ ᱨᱚᱲᱤᱧ ᱟᱸᱡᱚᱢᱮᱫ ᱛᱟᱠᱚᱣᱟ ᱱᱟ, ᱴᱷᱤᱠᱟᱹ ᱩᱛᱟᱹᱨ ᱠᱚ ᱞᱟᱹᱭᱫᱟ, ᱟᱢᱟᱜ ᱫᱟᱲᱮ ᱢᱮᱱᱟᱜᱼᱟ, ᱟᱢᱜᱮ ᱱᱚᱣᱟ ᱫᱟᱲᱮ ᱫᱚᱢ ᱛᱮᱭᱟᱨ ᱟᱠᱟᱫᱟ᱾ ᱟᱹᱰᱤ ᱡᱟᱭᱜᱟ ᱨᱮ ᱟᱵᱚ ᱚᱱᱟ ᱯᱟᱹᱛᱭᱟᱹᱣ ᱵᱟᱹᱱᱩᱜ ᱛᱮ, ᱚᱱᱟ ᱥᱤᱠᱷᱱᱟᱹᱛ ᱮᱢᱚᱜ ᱨᱮᱭᱟᱜ ᱠᱟᱹᱢᱤ ᱦᱚᱸ ᱟᱵᱚᱣᱟᱜ ᱜᱮ᱾ ᱟᱫᱚ ᱩᱱᱤ ᱵᱟᱭ ᱵᱟᱲᱟᱭ ᱛᱮ, ᱟᱫᱚ ᱩᱱᱤ ᱫᱚ ᱟᱞᱚᱯᱮ ᱨᱟᱹᱜᱤᱭᱟᱭᱟ᱾ ᱡᱟᱛᱮ ᱠᱟᱛᱷᱟ ᱜᱮ ᱵᱟᱭ ᱟᱸᱡᱚᱢᱟ᱾ ᱟᱞᱮ ᱞᱮ ᱞᱟᱹᱭᱫᱟ ᱱᱚᱣᱟ, ᱪᱮᱫᱟᱜ ᱵᱟᱭ ᱟᱸᱡᱚᱢ ᱮᱫᱟ? ᱩᱱᱤ ᱫᱚ ᱚᱱᱟ ᱫᱚ ᱵᱟᱭ ᱟᱸᱡᱚᱢ ᱟᱠᱟᱫ ᱫᱚ ᱵᱟᱵᱟ᱾ ᱪᱤᱠᱟᱹᱛᱮ ᱱᱚᱣᱟ ᱟᱵᱚᱣᱟᱜ ᱢᱮᱱᱟᱜ, ᱚᱱᱟ ᱥᱤᱠᱷᱱᱟᱹᱛ ᱵᱟᱭ ᱧᱟᱢ ᱟᱠᱟᱫ ᱫᱚ? ᱥᱤᱠᱷᱱᱟᱹᱛ ᱮᱯᱮ᱾ ᱩᱱᱤ ᱦᱚᱸ ᱡᱩᱫᱤ ᱵᱟᱵᱚ ᱥᱤᱠᱷᱱᱟᱹᱛ ᱮᱭᱟ, ᱟᱵᱚ ᱫᱚᱦᱚ ᱜᱚᱫᱚᱜ ᱟᱵᱚ᱾ ᱟᱯᱮ ᱫᱚ ᱚᱱᱟᱛᱮ ᱛᱟᱦᱮᱱ ᱯᱮ, ᱫᱮᱠᱷᱟ ᱡᱟᱠ, ᱤᱧ ᱫᱚ ᱱᱚᱣᱟ ᱛᱮᱜᱤᱧ ᱛᱟᱦᱮᱱᱟ᱾ ᱩᱱᱤ ᱫᱚ ᱵᱟᱭ ᱵᱟᱲᱟᱭᱟ ᱚᱱᱟ ᱫᱚ ᱚᱠᱟ ᱵᱟᱹᱲᱤᱡ ᱮᱫᱟᱭ ᱥᱮ ᱪᱤᱠᱟᱹᱭᱮᱫᱟᱭ᱾ ᱩᱱᱤ ᱥᱤᱠᱷᱟᱹᱣ ᱨᱮᱭᱟᱜ ᱠᱟᱹᱢᱤ ᱦᱚᱸ ᱟᱵᱚᱣᱟᱜ ᱜᱮ᱾ ᱱᱚᱝᱠᱟ ᱫᱚ ᱵᱟᱝ᱾ ᱛᱚᱵᱮ ᱢᱤᱫ ᱵᱟᱨ ᱦᱚᱲ ᱚᱠᱚᱭ ᱠᱚ ᱵᱟᱠᱚ ᱠᱟᱹᱢᱤ ᱠᱷᱟᱱ, ᱠᱳᱞᱠᱟᱛᱟ ᱨᱮ ᱢᱮᱱᱟᱭᱟ, ᱩᱱᱤ ᱫᱚ ᱵᱟᱭ ᱡᱚᱢᱟ, ᱦᱮᱡ ᱦᱚᱸ ᱵᱟᱭ ᱦᱤᱡᱩᱜᱼᱟ, ᱩᱱᱤ ᱫᱚ ᱩᱯᱟᱹᱭ ᱵᱟᱹᱱᱩᱜ ᱛᱟᱢᱟ᱾ ᱛᱚᱵᱮ ᱚᱱᱠᱟᱱᱤᱡ ᱦᱚᱸ ᱛᱟᱭᱱᱚᱢ ᱛᱮᱫᱚ ᱦᱚᱭᱛᱳᱭ ᱵᱩᱡᱷᱟᱹᱣᱟ ᱢᱤᱫ ᱫᱤᱱ ᱫᱚ, ᱤᱧ ᱫᱚᱧ ᱛᱟᱦᱮᱱᱟ ᱪᱤᱠᱟᱹᱛᱮ? ᱥᱟᱱᱛᱟᱲ ᱡᱟᱹᱛ ᱥᱟᱶ, ᱥᱟᱱᱛᱟᱲ ᱠᱟᱹᱱᱟᱹᱧ, ᱥᱟᱱᱛᱟᱲ ᱡᱟᱹᱛ ᱥᱟᱶ ᱛᱟᱦᱮᱱᱟ ᱪᱤᱠᱟᱹᱛᱮ? ᱤᱧ ᱨᱮᱱ ᱜᱤᱫᱽᱨᱟᱹ ᱚᱞᱚᱜ ᱯᱟᱲᱦᱟᱣ ᱤᱝᱨᱮᱡᱤ ᱛᱮᱧ ᱥᱮᱬᱟ ᱟᱠᱟᱫ ᱠᱤᱱᱟ, ᱨᱚᱲ ᱦᱚᱸ ᱤᱝᱨᱮᱡᱤ ᱛᱮᱠᱤᱱ ᱨᱚᱲ ᱮᱫᱟ, ᱤᱧ ᱦᱚᱸ ᱵᱟᱝᱞᱟ ᱛᱮ, ᱥᱟᱱᱛᱟᱲᱤ ᱫᱚ ᱵᱟᱝ ᱠᱟᱛᱮ ᱵᱟᱝᱞᱟ ᱛᱮᱧ ᱨᱚᱲ ᱮᱫᱟ᱾ ᱱᱚᱣᱟ ᱫᱚ ᱫᱚᱢᱮᱧ ᱵᱟᱹᱲᱤᱡ ᱟᱠᱟᱫ ᱫᱚ᱾ ᱱᱚᱣᱟ ᱯᱟᱹᱛᱭᱟᱹᱣ ᱦᱮᱡ ᱞᱮᱱᱠᱷᱟᱱ ᱟᱡ ᱨᱮᱱ ᱜᱤᱫᱽᱨᱟᱹ ᱵᱟᱹᱭ ᱵᱟᱹᱭ ᱛᱮ ᱢᱮᱛᱟ ᱠᱟᱱᱟᱭ, "ᱵᱟᱵᱟ, ᱡᱟᱦᱟᱸ ᱞᱮᱠᱟᱛᱮ ᱪᱤᱠᱤ ᱫᱚ ᱥᱮᱬᱟᱭ ᱯᱮ᱾" ᱢᱟ ᱮᱱᱠᱷᱟᱱ, ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾